ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱠᱟᱹᱴᱤᱡ ᱨᱮ ᱛᱟᱦᱮᱸ ᱠᱟᱱ ᱨᱮ ᱟᱭᱢᱟ ᱨᱚᱠᱚᱢᱟᱜ ᱡᱤᱱᱤᱥ ᱛᱮᱠᱚ ᱵᱚᱛᱚᱨ ᱦᱚᱪᱚᱭᱮᱫ ᱞᱮ ᱛᱟᱦᱮᱸᱫ᱾ ᱠᱟᱹᱴᱤᱡ ᱜᱤᱫᱽᱨᱟᱹ ᱛᱚ, ᱟᱭᱢᱟ ᱨᱚᱠᱚᱢ ᱡᱤᱱᱤᱥ ᱨᱮᱠᱚ ᱵᱚᱛᱚᱨ ᱦᱚᱪᱚᱭᱮᱫ ᱞᱮ ᱛᱟᱦᱮᱸ ᱠᱟᱱᱟ᱾ ᱟᱨ ᱢᱤᱫᱴᱮᱱ ᱵᱚᱛᱚᱨ, ᱡᱚᱛᱚ ᱠᱷᱚᱱ ᱢᱟᱨᱟᱝ ᱵᱚᱛᱚᱨ ᱫᱚ ᱱᱚᱣᱟ ᱛᱟᱦᱮᱸ ᱠᱟᱱᱟ, ᱵᱷᱩᱛ ᱨᱮᱭᱟᱜ ᱵᱚᱛᱚᱨ, ᱵᱚᱸᱜᱟ, ᱵᱷᱩᱛ᱾ ᱩᱱ ᱡᱚᱠᱷᱮᱡ ᱠᱚ ᱢᱮᱛᱟ ᱞᱮ ᱠᱟᱱ ᱛᱟᱦᱮᱸᱫ, "ᱵᱟᱰᱟᱭᱟᱯᱮ, ᱚᱱᱟ ᱢᱟᱫ ᱜᱟᱡᱟᱲ ᱴᱷᱮᱡ ᱫᱚ ᱯᱮ ᱠᱟᱴᱟ ᱢᱟᱹᱠᱲᱤ, ᱭᱟᱱᱤ ᱥᱩᱠᱨᱤ ᱢᱮᱱᱟᱭᱟ" ᱢᱮᱱᱛᱮ᱾ ᱢᱚᱛᱞᱚᱵ, ᱯᱮᱭᱟ ᱠᱟᱴᱟ ᱢᱮᱱᱟᱜ ᱛᱟᱭᱟ ᱟᱨ ᱢᱩ ᱨᱮ ᱠᱟᱛᱷᱟᱭ ᱵᱟᱝᱢᱟ ᱢᱟᱹᱠᱲᱤ ᱢᱮᱱᱟᱜ ᱛᱟᱭᱟ᱾ ᱵᱷᱩᱛ, ᱟᱹᱰᱤ ᱵᱚᱛᱚᱨ᱾ ᱛᱚᱵᱮ ᱚᱱᱟ ᱢᱟᱫ ᱜᱟᱡᱟᱲ ᱥᱮᱫ ᱫᱚ ᱵᱟᱞᱮ ᱪᱟᱞᱟᱜ ᱠᱟᱱ ᱛᱟᱦᱮᱸᱫ᱾ ᱮᱠᱮᱱ ᱤᱱᱟᱹ ᱢᱚᱛᱚ ᱫᱚ ᱵᱟᱝ, ᱱᱚᱣᱟ ᱠᱚ ᱢᱮᱱᱟ, ᱚᱱᱟ ᱵᱟᱲᱮ ᱫᱟᱨᱮ, ᱚᱱᱟ ᱵᱟᱲᱮ ᱫᱟᱨᱮ ᱨᱮᱱᱟᱝ ᱚᱱᱟ ᱡᱚᱨᱚ ᱨᱮ ᱫᱚ ᱧᱤᱫᱟᱹ, ᱛᱟᱞᱟ ᱧᱤᱫᱟᱹ ᱵᱷᱩᱛ ᱠᱚ ᱡᱷᱤᱞᱟᱹᱜᱼᱟ᱾ ᱟᱨ ᱱᱚᱝᱠᱟ ᱞᱮᱠᱟᱱᱟᱜ ᱟᱭᱢᱟ ᱨᱚᱠᱚᱢᱟᱜ ᱵᱷᱩᱛ ᱨᱮᱱᱟᱝ ᱠᱟᱹᱦᱱᱤ ᱞᱮ ᱟᱸᱡᱚᱢ ᱟᱹᱜᱩ ᱟᱠᱟᱫᱟ᱾ ᱟᱞᱮ ᱟᱛᱳ ᱨᱮᱱ ᱱᱟᱭᱠᱮ ᱦᱟᱲᱟᱢ ᱫᱚ ᱵᱟᱝᱢᱟ ᱠᱟᱛᱷᱟᱭ ᱵᱷᱩᱛ ᱠᱚ ᱥᱚᱸᱜᱮ ᱛᱟᱯᱟᱢ ᱦᱚᱸᱭ ᱛᱟᱯᱟᱢ ᱵᱟᱲᱟ ᱟᱠᱟᱱ ᱛᱟᱦᱮᱸᱜᱼᱟ᱾ ᱢᱤᱫ ᱫᱚᱢᱮ ᱞᱟᱹᱭᱮᱫ ᱠᱟᱱ ᱛᱟᱦᱮᱸ ᱠᱟᱱᱟ, "ᱪᱮᱫ ᱵᱟᱹᱵᱩ, ᱜᱟᱰᱟᱧ ᱯᱟᱨᱚᱢᱮᱫ ᱠᱟᱱ ᱛᱟᱦᱮᱸᱫ, ᱜᱟᱰᱟ ᱯᱟᱨᱚᱢ ᱠᱷᱚᱱ ᱤᱧ ᱦᱤᱡᱩᱜ ᱠᱟᱱᱟ, ᱟᱞᱮ ᱟᱛᱳ ᱯᱩᱨᱩᱵ ᱱᱟᱠᱷᱟ ᱨᱮ ᱢᱤᱫᱴᱮᱡ ᱜᱟᱰᱟ ᱢᱮᱱᱟᱜᱼᱟ᱾" ᱟᱫᱚᱭ ᱢᱮᱱᱫᱟ, "ᱜᱟᱰᱟ ᱯᱟᱨᱚᱢ ᱠᱟᱛᱮᱧ ᱦᱤᱡᱩᱜ ᱠᱟᱱ ᱛᱟᱦᱮᱸᱫ, ᱢᱟ ᱚᱸᱰᱮ ᱢᱟ ᱯᱤᱬᱤᱡ ᱯᱤᱬᱤᱡ ᱢᱤᱫᱴᱮᱱ ᱯᱩᱸᱰ ᱜᱮ ᱜᱤᱛᱤᱡ ᱟᱠᱟᱱ᱾ ᱛᱚᱵᱮ ᱜᱤᱛᱤᱡ ᱟᱠᱟᱱ ᱠᱷᱟᱡ ᱫᱚ ᱪᱮᱫ ᱤᱧ ᱪᱤᱠᱟᱹᱭᱟ? ᱪᱮᱫ ᱞᱮᱠᱟᱛᱮᱧ ᱯᱟᱨᱚᱢᱚᱜᱼᱟ? ᱵᱟᱹᱧ ᱯᱟᱨᱚᱢ ᱫᱟᱲᱮᱭᱟᱜ ᱠᱟᱱᱟ᱾ ᱛᱚᱵᱮᱧ ᱫᱩᱲᱩᱵ ᱮᱱᱟ᱾ ᱫᱩᱲᱩᱵ ᱮᱱ ᱠᱷᱟᱱᱤᱧ," ᱢᱮᱱᱫᱟᱭ, "ᱢᱤᱫ ᱜᱷᱟᱹᱲᱤᱧ ᱡᱟᱹᱯᱤᱫ ᱠᱤᱫᱟᱹᱧ, ᱤᱱᱟᱹ ᱛᱚᱵᱮᱧ ᱡᱟᱹᱯᱤᱫ ᱮᱵᱷᱮᱱ ᱮᱱ ᱠᱷᱟᱱ ᱤᱧ ᱧᱮᱞ ᱠᱮᱫᱮ ᱵᱟᱹᱱᱩᱭ᱾ ᱵᱟᱹᱱᱩᱭ ᱠᱷᱟᱱ ᱫᱚ ᱛᱚᱵᱮ ᱪᱮᱫ? ᱤᱧ ᱯᱟᱨᱚᱢ ᱦᱮᱡ ᱮᱱᱟ᱾ ᱟᱫᱚᱭ ᱢᱮᱱᱫᱟ, ᱯᱟᱨᱚᱢ ᱦᱮᱡ ᱠᱟᱛᱮ ᱪᱮᱫ ᱞᱮᱠᱟ, ᱪᱮᱫ ᱟᱛᱳᱧ ᱛᱤᱭᱟᱹᱜ ᱠᱮᱫ ᱥᱟᱶᱛᱮ ᱵᱚᱞᱮ ᱵᱷᱩᱛᱤᱧ ᱢᱮᱛᱟᱭ ᱠᱟᱱᱟ, 'ᱢᱟᱥᱮ ᱱᱤᱛᱚᱜ ᱦᱤᱡᱩᱜ ᱢᱮ ᱞᱟᱝ ᱧᱮᱞ ᱢᱮᱭᱟ ᱱᱟᱦᱟᱜ, ᱮᱠᱫᱚᱢ ᱵᱚᱛᱚᱨ ᱦᱚᱪᱚ ᱟᱠᱟᱫᱤᱧᱟᱹᱢ᱾' ᱟᱫᱚ ᱥᱟᱹᱨᱤᱜᱮ ᱠᱟᱛᱷᱟᱭ ᱥᱟᱹᱨᱤ ᱪᱚ ᱱᱟᱥᱮ ᱪᱚ, ᱮᱠᱫᱚᱢ ᱛᱟᱭᱚᱢ ᱥᱮᱫ ᱠᱷᱚᱱ ᱠᱟᱛᱷᱟᱭ ᱦᱮᱡ ᱮᱱᱟ ᱟᱨᱮ ᱪᱷᱩᱴᱭᱟᱹᱣ ᱮᱱᱟ ᱩᱱᱤ ᱱᱟᱭᱠᱮ ᱦᱟᱲᱟᱢ ᱨᱮ᱾ ᱟᱨ ᱠᱷᱩᱵ ᱠᱟᱛᱷᱟᱭ ᱠᱤᱱ ᱛᱟᱯᱟᱢ ᱮᱱᱟ, ᱜᱟᱰᱨᱟ ᱜᱩᱰᱨᱩ ᱛᱟᱯᱟᱢ ᱮᱱᱟ ᱠᱤᱱ ᱠᱟᱛᱷᱟᱭ᱾ ᱤᱱᱟᱹ ᱛᱟᱭᱚᱢ ᱚᱸᱰᱮ ᱠᱷᱚᱱ ᱢᱮᱱᱫᱟ, ᱡᱟᱦᱟᱸ ᱞᱮᱠᱟᱛᱤᱧ ᱫᱟᱹᱲ ᱠᱮᱫᱟ, ᱫᱟᱹᱲ ᱠᱟᱛᱮ ᱞᱟᱛᱟᱨ ᱴᱚᱞᱟ ᱨᱮᱱᱟᱝ ᱚᱠᱚᱭᱟᱜ ᱚᱲᱟᱜ ᱨᱮᱪᱚ ᱠᱟᱛᱷᱟᱭ ᱦᱚᱦᱚ ᱡᱷᱤᱡ ᱠᱮᱫ ᱠᱚᱣᱟ ᱟᱨ ᱚᱸᱰᱮ ᱜᱮ ᱜᱚᱴᱟ ᱧᱤᱫᱟᱹᱭ ᱛᱟᱦᱮᱸ ᱟᱸᱜᱟᱭᱮᱱᱟ᱾ ᱟᱫᱚ ᱚᱦᱚᱧ ᱢᱮᱱ ᱠᱮᱭᱟ ᱥᱟᱹᱨᱤ ᱠᱟᱱᱟ ᱥᱮ ᱵᱟᱝ ᱠᱟᱱᱟ, ᱢᱮᱱᱠᱷᱟᱱ ᱚᱱᱠᱟᱜᱮ ᱟᱭᱢᱟ ᱨᱚᱠᱚᱢᱟᱜ ᱵᱷᱩᱛ ᱱᱤᱭᱟᱹᱛᱮ ᱠᱟᱹᱦᱱᱤ ᱫᱚ ᱠᱟᱹᱴᱤᱡ ᱠᱷᱚᱱ ᱜᱤᱧ ᱟᱸᱡᱚᱢ ᱟᱹᱜᱩ ᱟᱠᱟᱫᱟ᱾ ᱟᱨ ᱢᱤᱫᱴᱮᱱ ᱱᱚᱝᱠᱟᱱᱟᱜ ᱜᱷᱚᱴᱚᱱᱟ ᱟᱞᱮ ᱟᱛᱳ ᱨᱮ ᱦᱩᱭ ᱞᱮᱱᱟ, ᱢᱤᱫᱴᱮᱱ ᱞᱮ ᱢᱮᱛᱟᱭ ᱠᱟᱱ ᱛᱟᱦᱮᱸᱫ, ᱡᱷᱟᱫᱮ ᱠᱷᱩᱲᱟᱹ ᱞᱮ ᱢᱮᱛᱟᱭ ᱠᱟᱱ ᱛᱟᱦᱮᱸᱫ, ᱩᱱᱤᱭᱟᱜ ᱧᱩᱛᱩᱢ ᱫᱚ ᱵᱟᱹᱧ ᱫᱤᱥᱟᱹᱭᱮᱫᱟ ᱱᱤᱛᱚᱜ ᱫᱚ, ᱡᱷᱟᱫᱮ ᱠᱷᱩᱲᱟᱹ᱾ ᱟᱫᱚ ᱩᱱᱤ ᱟᱪᱠᱟ ᱜᱮ ᱪᱤᱠᱟᱹᱭ ᱠᱚᱝᱠᱟᱭᱮᱱ ᱪᱚ, ᱟᱨ ᱠᱚᱝᱠᱟᱭᱮᱱ ᱠᱷᱟᱱ ᱫᱚ ᱪᱮᱫ ᱠᱚᱪᱚᱭ ᱨᱚᱲᱟ ᱟᱨ ᱦᱟᱱᱛᱮ ᱱᱟᱛᱮᱭ ᱫᱟᱹᱲ ᱵᱟᱲᱟᱭᱟ᱾ ᱟᱨ ᱚᱠᱟ ᱫᱚ ᱱᱩᱱᱟᱹᱜ ᱮ ᱫᱟᱹᱲᱟᱭ, ᱫᱟᱹᱲ ᱞᱟᱸᱜᱟᱜᱼᱟᱭ, ᱟᱭᱢᱟ ᱨᱚᱠᱚᱢ ᱢᱚᱛᱞᱚᱵ ᱩᱞᱴᱟᱹ ᱯᱩᱞᱴᱟᱹ ᱠᱟᱹᱢᱤ ᱠᱟᱹᱢᱤᱭᱟ᱾ ᱚᱱᱟᱛᱮ ᱪᱮᱫ ᱠᱚ ᱪᱤᱠᱟᱹ ᱠᱮᱫᱟ, ᱟᱛᱳ ᱨᱮᱱ ᱦᱚᱲ ᱩᱱᱤ ᱠᱚ ᱛᱚᱞ ᱠᱮᱫᱮᱭᱟ, ᱯᱟᱨᱠᱚᱢ ᱨᱮ ᱮᱠᱫᱚᱢ ᱠᱚ ᱛᱚᱞ ᱪᱤᱞᱟᱹᱫ ᱠᱮᱫᱮᱭᱟ᱾ ᱟᱫᱚ ᱧᱮᱞ ᱢᱮ, ᱚᱠᱟ ᱠᱷᱚᱡ ᱩᱱᱟᱹᱜ ᱫᱟᱲᱮ ᱦᱮᱡ ᱮᱱᱟ ᱩᱱᱤ ᱨᱮ, ᱚᱱᱟ ᱯᱟᱨᱠᱚᱢ ᱨᱮᱠᱚ ᱛᱚᱞ ᱪᱤᱞᱟᱹᱫ ᱟᱠᱟᱫᱮ ᱛᱟᱦᱮᱸ, ᱚᱱᱟ ᱵᱟᱨᱟᱦᱤ, ᱚᱱᱟ ᱵᱟᱨᱟᱦᱤ ᱠᱚ ᱮᱠᱫᱚᱢ ᱱᱚᱝᱠᱟᱭ ᱛᱚᱯᱟᱜ ᱠᱮᱫᱟ, ᱮᱠᱫᱚᱢ ᱢᱤᱫᱴᱮᱡ ᱥᱩᱛᱟᱹᱢᱮ ᱛᱚᱯᱟᱜ ᱠᱮᱫ ᱞᱮᱠᱟ᱾ ᱟᱨ ᱵᱟᱨᱯᱮ ᱦᱚᱲ ᱛᱮᱠᱚ ᱥᱟᱵ ᱞᱟᱹᱜᱤᱫ ᱠᱚ ᱠᱩᱨᱩᱢᱩᱴᱩᱭᱮᱫᱟ, ᱥᱟᱵ ᱜᱮ ᱵᱟᱠᱚ ᱥᱟᱵ ᱴᱟᱨᱦᱟᱣ ᱫᱟᱲᱮᱭᱟᱭ ᱠᱟᱱᱟ᱾ ᱚᱠᱟ ᱠᱷᱚᱡ ᱚᱱᱟ ᱫᱟᱲᱮ ᱦᱮᱡ ᱮᱱᱟ ᱩᱱᱟᱹᱜ, ᱚᱦᱚ ᱵᱚᱱ ᱢᱮᱱ ᱠᱮᱭᱟ᱾ ᱟᱫᱚ ᱠᱚ ᱢᱮᱱ ᱠᱮᱫᱟ, ᱵᱟᱝᱢᱟ ᱠᱟᱛᱷᱟᱭ ᱩᱱᱤ ᱨᱮᱫᱚ ᱵᱷᱩᱛ ᱮ ᱪᱟᱯᱟᱲ ᱟᱠᱟᱱᱟ, ᱵᱷᱩᱛ ᱮ ᱫᱮᱡ ᱟᱠᱟᱱᱟ᱾ ᱟᱨ ᱚᱱᱟ ᱛᱮᱜᱮ ᱩᱱᱤ ᱫᱚ ᱩᱱᱟᱹᱜ ᱮ ᱫᱟᱲᱮ ᱠᱟᱱᱟ ᱟᱨ ᱦᱚᱲ ᱦᱚᱸ ᱵᱟᱠᱚ ᱥᱟᱵ ᱥᱟᱢᱵᱲᱟᱣ ᱮᱫᱮ ᱠᱟᱱᱟ᱾ ᱛᱚᱵᱮ ᱱᱚᱝᱠᱟ ᱞᱮᱠᱟᱱᱟᱜ ᱟᱹᱰᱤ ᱩᱛᱟᱹᱨ ᱵᱷᱩᱛ ᱠᱚᱨᱮᱱᱟᱜ ᱠᱟᱹᱦᱱᱤ ᱟᱸᱡᱚᱢ ᱠᱟᱛᱮ ᱛᱟᱠ ᱛᱟᱠ ᱨᱮ ᱱᱚᱣᱟ ᱥᱟᱣᱟᱞ, ᱡᱚᱛᱚ ᱦᱚᱲ ᱨᱮᱜᱮ ᱱᱚᱣᱟ ᱥᱟᱣᱟᱞ ᱦᱤᱡᱩᱜ ᱜᱮᱭᱟ ᱡᱟᱹᱱᱩᱨ, ᱡᱮ ᱪᱮᱠᱟ ᱥᱟᱹᱨᱤᱜᱮ ᱵᱷᱩᱛ ᱢᱮᱱᱟᱜ ᱠᱚᱣᱟ ᱥᱮ ᱵᱟᱹᱱᱩᱜ ᱠᱚᱣᱟ? ᱟᱹᱰᱤ ᱩᱛᱟᱹᱨ ᱦᱚᱲ ᱫᱚ ᱱᱚᱣᱟ ᱠᱚ ᱢᱮᱱᱟ, ᱱᱚᱣᱟ ᱥᱟᱭᱮᱱᱥ ᱡᱟᱢᱟᱱᱟ ᱨᱮ ᱪᱤᱞᱤ ᱵᱷᱩᱛ ᱟᱨ ᱵᱚᱸᱜᱟ ᱠᱚᱨᱮ ᱫᱚᱢ ᱯᱟᱹᱛᱭᱟᱹᱜᱼᱟ? ᱵᱟᱹᱱᱩᱜ ᱠᱚᱣᱟ ᱪᱤᱞᱤ ᱦᱚᱸ᱾ ᱵᱷᱩᱛ, ᱵᱚᱸᱜᱟ, ᱰᱟᱹᱱ, ᱰᱟᱹᱠᱤᱱ ᱪᱤᱞᱤ ᱜᱮ ᱵᱟᱹᱱᱩᱜ ᱠᱚᱣᱟ᱾ ᱛᱚᱵᱮ ᱟᱹᱰᱤ ᱟᱭᱢᱟ ᱥᱚᱢᱚᱭ ᱫᱚ ᱱᱚᱣᱟ ᱦᱚᱸᱢ ᱦᱩᱫᱤᱥ ᱫᱟᱲᱮ ᱠᱮᱭᱟ, ᱦᱮᱸ, ᱥᱟᱹᱨᱤᱜᱮ ᱵᱟᱹᱱᱩᱜ ᱠᱚ ᱠᱷᱟᱡ ᱢᱟ ᱟᱹᱰᱤ ᱢᱚᱡᱽ, ᱟᱨ ᱛᱤᱱᱟᱹᱜ ᱢᱚᱡᱽ ᱡᱩᱫᱤ ᱵᱟᱹᱱᱩᱜ ᱠᱚ ᱠᱷᱟᱡ, ᱟᱹᱰᱤ ᱵᱷᱟᱜᱮ᱾ ᱛᱚᱵᱮ ᱛᱤᱦᱤᱧ ᱵᱚᱱ ᱧᱮᱞᱟ ᱡᱮ ᱵᱟᱭᱵᱮᱞ ᱨᱮ ᱱᱚᱣᱟ ᱵᱷᱩᱛ ᱠᱚ ᱱᱤᱭᱮᱛᱮ ᱪᱮᱫ ᱚᱞ ᱢᱮᱱᱟᱜᱼᱟ, ᱥᱮ ᱵᱟᱭᱵᱮᱞ ᱨᱮ ᱪᱮᱫ ᱵᱚᱱ ᱧᱟᱢ ᱮᱫᱟ ᱱᱚᱣᱟ ᱵᱷᱩᱛ ᱵᱟᱵᱚᱫ ᱛᱮ᱾ ᱟᱫᱚ ᱛᱮᱦᱮᱧᱟᱜ ᱜᱟᱞᱢᱟᱨᱟᱣ ᱫᱚ ᱵᱷᱩᱛ ᱱᱤᱭᱮ ᱛᱮᱜᱮ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱮᱦᱮᱧ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 9 ᱦᱟᱹᱴᱤᱧ ᱨᱮᱱᱟᱝ 37 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱱᱚᱰᱮᱭ ᱢᱮᱱᱫᱟ, ᱟᱫᱚ ᱫᱚᱥᱟᱨ ᱦᱤᱞᱳᱜ ᱡᱤᱥᱩ ᱟᱨ ᱯᱮᱭᱟ ᱪᱮᱞᱟ ᱵᱩᱨᱩ ᱠᱷᱚᱱ ᱠᱚ ᱯᱷᱮᱰ ᱦᱮᱡ ᱮᱱ ᱠᱷᱟᱱ, ᱟᱹᱰᱤ ᱩᱛᱟᱹᱨ ᱦᱚᱲ ᱫᱚ ᱡᱤᱥᱩ ᱥᱟᱶᱛᱮ ᱧᱟᱯᱟᱢᱚᱜ ᱞᱟᱹᱜᱤᱫ ᱠᱚ ᱦᱮᱡ ᱮᱱᱟ᱾ ᱱᱤᱭᱟᱹ ᱠᱷᱚᱱ ᱞᱟᱦᱟ ᱨᱮᱵᱚᱱ ᱧᱮᱞ ᱞᱮᱫᱟ, ᱯᱨᱚᱵᱷᱩ ᱡᱤᱥᱩ ᱢᱟᱹᱥᱤ ᱟᱡ ᱨᱮᱱ ᱯᱮᱭᱟ ᱪᱮᱞᱟ ᱱᱤᱭᱟᱹᱛᱮ ᱵᱩᱨᱩ ᱪᱚᱴ ᱛᱮ ᱨᱟᱠᱟᱵ ᱞᱮᱱᱟ ᱟᱨ ᱚᱸᱰᱮ ᱯᱨᱚᱵᱷᱩ ᱡᱤᱥᱩ ᱢᱟᱹᱥᱤᱭᱟᱜ ᱨᱩᱯ ᱵᱚᱫᱚᱞ ᱮᱱᱟ᱾ ᱚᱸᱰᱮ ᱮᱞᱤᱭᱟ ᱟᱨ ᱢᱚᱥᱮ ᱠᱤᱱ ᱥᱚᱫᱚᱨ ᱮᱱᱟ ᱟᱨ ᱤᱱᱟᱹ ᱛᱟᱭᱚᱢ ᱛᱤᱨᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟᱣᱟᱱ ᱛᱮ ᱮ ᱯᱷᱮᱰ ᱦᱮᱡ ᱮᱱᱟ ᱵᱩᱨᱩ ᱠᱷᱚᱱ, ᱱᱚᱰᱮ ᱵᱚᱱ ᱧᱮᱞ ᱮᱫᱟ ᱟᱹᱰᱤ ᱩᱛᱟᱹᱨ ᱦᱚᱲ ᱫᱚ ᱧᱟᱯᱟᱢᱚᱜ ᱞᱟᱹᱜᱤᱫ ᱚᱸᱰᱮ ᱠᱚ ᱦᱮᱡ ᱟᱠᱟᱱ ᱛᱟᱦᱮᱸ ᱠᱟᱱᱟ᱾ ᱩᱱᱨᱮ ᱜᱟᱫᱮᱞ ᱦᱚᱲ ᱵᱷᱤᱛᱨᱤ ᱠᱷᱚᱱ ᱢᱤᱫ ᱦᱚᱲ ᱫᱚ ᱟᱸᱴ ᱟᱲᱟᱝ ᱛᱮ ᱦᱚᱦᱚ ᱟᱛᱮ ᱡᱤᱥᱩᱭᱮ ᱢᱮᱛᱟᱫᱮᱭᱟ, "ᱮ ᱜᱩᱨᱩ, ᱫᱟᱭᱟ ᱠᱟᱛᱮ ᱦᱚᱯᱚᱱᱤᱧ ᱵᱟᱲᱮ ᱧᱮᱞᱮ ᱢᱮ, ᱩᱱᱤ ᱫᱚᱭ ᱥᱟᱫᱷᱮᱨ ᱦᱚᱯᱚᱱ ᱠᱟᱱ ᱛᱤᱧᱟᱹ᱾" ᱪᱮᱫ ᱞᱟᱹᱜᱤᱫ ᱩᱱᱤ ᱫᱚ ᱢᱮᱱᱫᱟᱭ, "ᱜᱚᱲᱚᱣᱟᱹᱧ ᱢᱮ"? ᱮᱱᱛᱮ ᱞᱟᱦᱟ ᱥᱮᱫ ᱮ ᱢᱮᱱᱫᱟ, ᱩᱱᱤ ᱫᱚ ᱢᱤᱫᱴᱮᱱ ᱵᱟᱹᱲᱤᱡ ᱡᱤᱣᱤ, ᱚᱨᱛᱷᱟᱛ ᱱᱩᱭ ᱦᱚᱲ, ᱡᱟᱦᱟᱸᱭ ᱦᱚᱲ ᱯᱨᱚᱵᱷᱩ ᱡᱤᱥᱩ ᱢᱟᱹᱥᱤ ᱢᱮᱛᱟᱭ ᱠᱟᱱ, "ᱮ ᱜᱩᱨᱩ, ᱜᱚᱲᱚᱣᱟᱹᱧ ᱢᱮ", ᱩᱱᱤ ᱨᱮᱱ ᱦᱚᱯᱚᱱ ᱫᱚ, ᱩᱱᱤ ᱫᱚ ᱢᱤᱫᱴᱮᱱ ᱵᱟᱹᱲᱤᱡ ᱡᱤᱣᱮ ᱥᱟᱵᱮᱭᱟ ᱟᱨ ᱟᱪᱠᱟ ᱜᱮᱭᱮ ᱠᱤᱠᱤᱭᱟᱹᱣ ᱜᱚᱫᱟ ᱟᱨᱮ ᱢᱚᱪᱲᱟ ᱢᱩᱪᱲᱤᱭᱮᱭᱟ ᱟᱨ ᱩᱱᱤᱭᱟᱜ ᱢᱚᱪᱟ ᱠᱷᱚᱱ ᱯᱷᱚᱛᱚ ᱯᱷᱚᱛᱚ ᱩᱰᱩᱠᱚᱜᱼᱟ ᱟᱨ ᱚᱱᱟ ᱛᱟᱭᱚᱢ ᱫᱚ ᱜᱟᱨᱟᱞ ᱜᱟᱨᱟᱞ ᱦᱩᱨᱩᱲ ᱵᱟᱲᱟ ᱠᱟᱛᱮᱭᱮ ᱟᱲᱟᱜᱮᱭᱟ᱾ ᱤᱧ ᱫᱚ ᱟᱢ ᱨᱮᱱ ᱪᱮᱞᱟ ᱠᱚ ᱴᱷᱮᱱᱤᱧ ᱱᱮᱦᱚᱨ ᱞᱮᱱᱟ, ᱡᱮᱢᱚᱱ ᱩᱱᱤ ᱡᱤᱣ ᱠᱚ ᱩᱰᱩᱠ ᱜᱤᱰᱤ ᱠᱟᱭ, ᱢᱮᱱᱠᱷᱟᱱ ᱵᱟᱠᱚ ᱩᱰᱩᱠ ᱫᱟᱲᱮᱭᱟᱫᱮᱭᱟ᱾ ᱟᱹᱰᱤ ᱵᱷᱟᱵᱽᱱᱟ ᱨᱮᱱᱟᱜ ᱠᱟᱛᱷᱟ᱾ ᱱᱩᱭ ᱵᱟᱵᱟ ᱟᱡ ᱨᱮᱱ ᱜᱤᱫᱽᱨᱟᱹ ᱟᱛᱮ ᱦᱮᱡ ᱟᱠᱟᱱ ᱛᱟᱦᱮᱸ ᱠᱟᱱᱟ, ᱟᱨ ᱱᱚᱰᱮ ᱟᱹᱰᱤ ᱛᱮᱫ ᱟᱹᱰᱤ ᱥᱟᱯᱷᱟ ᱛᱮ ᱩᱱᱤᱭ ᱢᱮᱱᱫᱟ, ᱵᱟᱹᱲᱤᱡ ᱡᱤᱣᱮ ᱥᱟᱵᱮᱭᱟ ᱟᱨ ᱟᱪᱠᱟ ᱜᱮ ᱠᱤᱠᱤᱭᱟᱹᱣᱟ᱾ ᱟᱨ ᱤᱱᱟᱹ ᱛᱟᱭᱚᱢ ᱩᱱᱤ ᱫᱚ ᱚᱛ ᱨᱮ ᱯᱟᱥᱮᱡ ᱮ ᱵᱷᱤᱸᱫᱟᱹᱲᱚᱜᱼᱟ ᱟᱨ ᱦᱟᱱᱛᱮ ᱱᱟᱛᱮ ᱵᱟᱲᱟᱭᱟ, ᱟᱨ ᱱᱚᱝᱠᱟ ᱞᱮᱠᱟᱛᱮ ᱩᱱᱤ ᱫᱚ ᱦᱩᱨᱩᱲ ᱵᱟᱲᱟᱭᱮᱱ ᱜᱮ, ᱟᱨ ᱮ ᱜᱟᱨᱟᱞ ᱜᱟᱨᱟᱞ ᱦᱩᱨᱩᱲ ᱵᱟᱲᱟ ᱠᱟᱛᱮ ᱤᱱᱟᱹ ᱛᱟᱭᱚᱢ ᱮ ᱟᱲᱟᱜ ᱠᱮᱫᱮ ᱜᱮ, ᱟᱨ ᱤᱱᱟᱹ ᱛᱟᱭᱚᱢ ᱫᱚ ᱟᱨᱦᱚᱸᱭ ᱡᱩᱛ ᱮᱱ ᱜᱮ᱾ ᱛᱚᱵᱮ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱩᱱᱨᱮ ᱡᱤᱥᱩᱭ ᱢᱮᱱ ᱠᱮᱫᱟ, "ᱮ ᱵᱮᱯᱟᱹᱛᱭᱟᱹᱣ ᱟᱨ ᱯᱮᱲᱛᱟ ᱯᱤᱲᱦᱤ ᱨᱮᱱ ᱠᱚ, ᱟᱨ ᱛᱤᱱᱟᱹᱜ ᱫᱤᱱ ᱟᱯᱮ ᱛᱩᱞᱩᱡ ᱤᱧ ᱛᱟᱦᱮᱱᱟ? ᱟᱨ ᱛᱤᱱᱟᱹᱜ ᱫᱤᱱᱤᱧ ᱥᱟᱦᱟᱣ ᱛᱟᱯᱮᱭᱟ? ᱫᱤᱱᱤ ᱦᱚᱯᱚᱱ ᱢᱮ ᱱᱚᱰᱮ ᱟᱹᱜᱩᱭᱮ ᱛᱟᱢ᱾" ᱟᱫᱚ ᱛᱤᱱᱨᱮ ᱠᱚᱲᱟ ᱫᱚ ᱡᱤᱥᱩ ᱴᱷᱮᱱᱮ ᱦᱤᱡᱩᱜ ᱠᱟᱱ ᱛᱟᱦᱮᱸ ᱠᱟᱱᱟ, ᱩᱱᱨᱮ ᱵᱟᱹᱲᱤᱡ ᱡᱤᱣ ᱫᱚ ᱩᱱᱤᱭᱮ ᱢᱚᱪᱲᱟᱣ ᱵᱷᱤᱸᱫᱟᱹᱲ ᱠᱮᱫᱮᱭᱟ᱾ ᱚᱱᱟᱛᱮ ᱡᱤᱥᱩ ᱫᱚ ᱵᱟᱹᱲᱤᱡ ᱡᱤᱣᱮ ᱫᱷᱚᱢᱠᱟᱣ ᱠᱮᱫᱮᱭᱟ ᱟᱨ ᱠᱚᱲᱟᱭ ᱵᱩᱜᱤ ᱠᱮᱫᱮ ᱛᱮ ᱮᱸᱜᱟᱛ ᱟᱯᱟᱛ ᱴᱷᱮᱱᱮ ᱡᱤᱢᱟᱹ ᱠᱟᱫᱮᱭᱟ᱾ ᱛᱚᱵᱮ ᱱᱚᱰᱮ ᱵᱚᱱ ᱧᱮᱞ ᱮᱫᱟ ᱱᱚᱣᱟ ᱜᱷᱚᱴᱚᱱᱟ, ᱟᱨ ᱱᱚᱣᱟ ᱜᱷᱚᱴᱚᱱᱟ ᱨᱮ ᱡᱩᱫᱤ ᱵᱚᱱ ᱧᱮᱞ ᱞᱮᱠᱷᱟᱡ ᱯᱮᱭᱟ ᱡᱤᱱᱤᱥ ᱵᱚᱱ ᱧᱮᱞ ᱧᱟᱢ ᱫᱟᱲᱮᱭᱟᱜ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ ᱵᱚᱱ ᱧᱮᱞ ᱞᱮᱠᱷᱟᱱ ᱱᱚᱰᱮ ᱢᱮᱱᱫᱟ, ᱱᱩᱭ ᱜᱤᱫᱽᱨᱟᱹ ᱫᱚ ᱵᱟᱹᱲᱤᱡ ᱡᱤᱣᱮ ᱥᱟᱵ ᱟᱠᱟᱫᱮ ᱛᱟᱦᱮᱸ ᱠᱟᱱᱟ᱾ ᱱᱚᱰᱮ ᱟᱡ ᱨᱮᱱ ᱟᱯᱟᱛ ᱛᱮᱫ ᱦᱚᱸ ᱟᱹᱰᱤ ᱛᱮᱫ ᱟᱹᱰᱤ ᱥᱟᱯᱷᱟ ᱥᱟᱹᱯᱷᱤ ᱛᱮ ᱱᱚᱣᱟ ᱠᱟᱛᱷᱟᱭ ᱨᱚᱲ ᱠᱮᱫᱟ ᱡᱮ ᱱᱩᱭ ᱨᱮᱫᱚ ᱵᱟᱹᱲᱤᱡ ᱡᱤᱣ ᱢᱮᱱᱟᱭᱟ ᱢᱮᱱᱛᱮ, ᱵᱟᱹᱲᱤᱡ ᱡᱤᱣᱮ ᱥᱟᱵ ᱟᱠᱟᱫᱮᱭᱟ᱾ ᱟᱨ ᱟᱪᱠᱟ ᱜᱮ ᱩᱱᱤ ᱫᱚᱭ ᱥᱟᱵ ᱞᱮᱠᱷᱟᱱ ᱩᱱᱤ ᱫᱚᱭ ᱵᱷᱤᱸᱫᱟᱹᱲᱮᱭᱟ ᱟᱨ ᱢᱤᱫ ᱨᱚᱠᱚᱢ ᱛᱮ ᱦᱩᱨᱩᱲ ᱪᱟᱵᱟᱜᱼᱟᱭ ᱟᱨ ᱟᱹᱰᱤ ᱛᱮᱫ ᱟᱹᱰᱤ ᱢᱩᱥᱠᱤᱞ ᱫᱚᱥᱟᱨ ᱨᱮ᱾ ᱟᱨ ᱮᱠᱮᱱ ᱤᱱᱟᱹ ᱮᱥᱠᱟᱨ ᱫᱚ ᱵᱟᱝ, ᱛᱤᱨᱮ ᱡᱤᱥᱩ ᱢᱟᱹᱥᱤ ᱵᱟᱹᱲᱤᱡ ᱡᱤᱣᱮ ᱫᱷᱚᱢᱠᱟᱣ ᱠᱮᱫᱮᱭᱟ, ᱩᱱᱤ ᱵᱟᱹᱲᱤᱡ ᱡᱤᱣ ᱫᱚ ᱩᱱᱤ ᱴᱷᱮᱱ ᱠᱷᱚᱱᱮ ᱪᱟᱞᱟᱣ ᱮᱱᱟ ᱟᱨ ᱱᱩᱭ ᱜᱤᱫᱽᱨᱟᱹ ᱫᱚ ᱮᱠᱫᱚᱢᱮ ᱵᱩᱜᱤᱭᱮᱱᱟᱭ, ᱡᱩᱛ ᱮᱱᱟᱭ᱾ ᱟᱨ ᱱᱚᱣᱟ ᱫᱚ ᱢᱤᱫ ᱨᱚᱠᱚᱢ ᱛᱮ ᱟᱹᱰᱤ ᱛᱮᱫ ᱟᱹᱰᱤ ᱯᱩᱥᱴᱟᱹᱣ ᱛᱮ ᱱᱚᱰᱮ ᱵᱟᱭᱵᱮᱞ ᱨᱮᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱫᱚ ᱢᱤᱫᱴᱮᱱ ᱵᱟᱹᱲᱤᱡ ᱡᱤᱣᱟᱜ ᱠᱟᱹᱢᱤ ᱵᱚᱱ ᱧᱮᱞ ᱫᱟᱲᱮᱭᱟᱜ ᱠᱟᱱᱟ᱾ ᱛᱟᱨ ᱢᱟᱱᱮ ᱵᱟᱭᱵᱮᱞ ᱫᱚ ᱱᱚᱣᱟ ᱟᱹᱰᱤ ᱛᱮᱫ ᱟᱹᱰᱤ ᱥᱟᱯᱷᱟ ᱛᱮ ᱱᱚᱣᱟᱭ ᱥᱟᱯᱳᱨᱴ ᱮᱫᱟ ᱡᱮ ᱦᱮᱸ, ᱵᱟᱹᱲᱤᱡ ᱡᱤᱣ ᱢᱮᱱᱟᱜ ᱠᱚᱣᱟ ᱢᱮᱱᱛᱮ᱾ ᱵᱟᱭᱵᱮᱞ ᱟᱹᱰᱤ ᱥᱟᱯᱷᱟ ᱥᱟᱹᱯᱷᱤ ᱱᱚᱣᱟᱭ ᱢᱮᱱ ᱮᱫᱟ, ᱤᱥᱚᱨ ᱵᱟᱵᱟ ᱢᱮᱱᱟᱭᱟ ᱟᱨ ᱤᱥᱚᱨ ᱵᱟᱵᱟ ᱥᱟᱶ ᱥᱟᱶᱛᱮ ᱥᱚᱭᱛᱟᱱ ᱦᱚᱸ ᱢᱮᱱᱟᱭᱟ᱾ ᱟᱨ ᱥᱚᱭᱛᱟᱱ ᱨᱮᱱ ᱪᱮᱞᱟ ᱠᱚ ᱚᱠᱚᱭ ᱢᱮᱱᱟᱜ ᱠᱚ, ᱩᱱᱠᱩ ᱫᱚ ᱵᱟᱹᱲᱤᱡ ᱡᱤᱣ ᱥᱮ ᱵᱷᱩᱛ ᱠᱚ ᱵᱚᱱ ᱢᱮᱛᱟ ᱠᱚ ᱠᱟᱱᱟ᱾ ᱪᱮᱫ ᱞᱮᱠᱟ ᱤᱥᱚᱨ ᱫᱚᱭ ᱵᱷᱟᱜᱮ ᱜᱮᱭᱟ, ᱚᱱᱠᱟ ᱜᱮ ᱥᱚᱭᱛᱟᱱ ᱫᱚᱭ ᱵᱟᱹᱲᱤᱡ ᱜᱮᱭᱟ᱾ ᱟᱨ ᱪᱮᱫ ᱞᱮᱠᱟ ᱤᱥᱚᱨ ᱫᱚ ᱵᱷᱟᱹᱜᱤᱭᱟᱜ ᱮ ᱠᱟᱹᱢᱤᱭᱟ, ᱥᱚᱭᱛᱟᱱ ᱫᱚ ᱵᱟᱹᱲᱤᱡᱟᱜ ᱮ ᱠᱟᱹᱢᱤᱭᱟ᱾ ᱟᱨ ᱢᱟᱱᱣᱟ ᱠᱚᱣᱟᱜ ᱡᱤᱵᱚᱱ ᱨᱮ ᱵᱟᱹᱲᱤᱡᱟᱜ ᱮ ᱟᱹᱜᱩᱭᱟ᱾ ᱤᱥᱚᱨ ᱵᱟᱵᱟᱣᱟᱜ ᱥᱤᱨᱡᱚᱱ, ᱤᱥᱚᱨ ᱵᱟᱵᱟᱣᱟᱜ ᱥᱤᱨᱡᱚᱱ ᱞᱟᱦᱟ ᱦᱚᱸ ᱱᱚᱣᱟᱧ ᱨᱚᱲ ᱟᱠᱟᱫᱟ ᱡᱮ ᱤᱥᱚᱨ ᱵᱟᱵᱟᱣᱟᱜ ᱥᱤᱨᱡᱚᱱ ᱪᱮᱫ ᱞᱮᱠᱟᱛᱮ ᱵᱟᱹᱲᱤᱡ ᱚᱱᱟ ᱨᱮᱱᱟᱜ ᱮ ᱠᱩᱨᱩᱢᱩᱴᱩᱭᱟ᱾ ᱟᱨ ᱤᱥᱚᱨᱟᱜ ᱡᱚᱛᱚ ᱠᱷᱚᱡ ᱥᱚᱨᱚᱥ ᱥᱤᱨᱡᱚᱱ ᱫᱚ ᱢᱟᱱᱣᱟ ᱠᱟᱱᱟ ᱵᱚᱱ᱾ ᱟᱨ ᱟᱵᱚ ᱢᱟᱱᱣᱟ ᱱᱚᱣᱟ ᱫᱷᱟᱹᱨᱛᱤ ᱨᱮ ᱫᱚᱦᱚ ᱟᱠᱟᱫ ᱵᱚᱱᱟ ᱤᱥᱚᱨ ᱟᱭᱟᱜ ᱢᱟᱱ ᱢᱚᱦᱤᱢᱟ ᱞᱟᱹᱜᱤᱫ᱾ ᱢᱮᱱᱠᱷᱟᱱ ᱩᱱᱤ ᱨᱮᱱ ᱵᱟᱹᱭᱨᱤ ᱥᱚᱭᱛᱟᱱ ᱫᱚ ᱱᱚᱣᱟ ᱠᱩᱨᱩᱢᱩᱴᱩ ᱨᱮ ᱛᱟᱦᱮᱱᱟ ᱡᱮ ᱪᱮᱫ ᱞᱮᱠᱟᱛᱮ ᱟᱵᱚᱭ ᱵᱟᱹᱲᱤᱡ ᱵᱚᱱ᱾ ᱟᱨ ᱱᱚᱰᱮ ᱥᱚᱭᱛᱟᱱᱟᱜ ᱢᱤᱫᱴᱮᱡ ᱠᱟᱹᱢᱤ, ᱥᱮ ᱱᱩᱭ ᱵᱟᱹᱲᱤᱡ ᱡᱤᱣᱟᱜ ᱢᱤᱫᱴᱮᱡ ᱠᱟᱹᱢᱤ, ᱥᱮ ᱱᱚᱰᱮ ᱱᱩᱭ ᱵᱷᱩᱛᱟᱜ ᱢᱤᱫᱴᱮᱡ ᱠᱟᱹᱢᱤ, ᱱᱚᱣᱟ ᱫᱚ ᱱᱚᱣᱟ ᱵᱚᱱ ᱧᱮᱞ ᱮᱫᱟ ᱡᱮ ᱱᱩᱭ ᱜᱤᱫᱽᱨᱟᱹ ᱨᱮ ᱩᱱᱤ ᱫᱚᱭ ᱦᱤᱡᱩᱜ ᱠᱟᱱ ᱛᱟᱦᱮᱸ ᱠᱟᱱᱟ ᱟᱨ ᱩᱱᱤ ᱢᱚᱪᱲᱟ ᱢᱩᱪᱲᱤᱭᱮᱫᱮ ᱠᱟᱱ ᱛᱟᱦᱮᱸ ᱠᱟᱱᱟ ᱟᱨ ᱩᱱᱤ ᱢᱤᱫ ᱨᱚᱠᱚᱢ ᱛᱮ ᱢᱩᱥᱠᱤᱞᱟᱜ ᱨᱮ ᱯᱟᱲᱟᱣ ᱮᱫᱮ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮᱵᱚᱱ ᱧᱮᱞ ᱠᱮᱫᱟ ᱱᱚᱰᱮ ᱯᱨᱚᱵᱷᱩ ᱡᱤᱥᱩ ᱢᱟᱹᱥᱤ ᱩᱱᱤ ᱫᱷᱚᱢᱠᱟᱣ ᱠᱮᱫᱮᱭᱟ, ᱩᱱᱤ ᱫᱚ ᱚᱸᱰᱮ ᱠᱷᱚᱱᱮ ᱩᱰᱩᱠ ᱮᱱᱟ᱾ ᱛᱚᱵᱮ ᱯᱟᱹᱦᱤᱞ ᱡᱤᱱᱤᱥ ᱱᱚᱰᱮ ᱵᱚᱱ ᱧᱮᱞ ᱠᱮᱫᱟ, ᱱᱩᱭ ᱜᱤᱫᱽᱨᱟᱹ ᱫᱚ ᱵᱟᱹᱲᱤᱡ ᱡᱤᱣᱮ ᱥᱟᱵ ᱟᱠᱟᱫᱮ ᱛᱟᱦᱮᱸ ᱠᱟᱱᱟ᱾ ᱫᱚᱥᱟᱨᱟᱜ ᱡᱩᱫᱤ ᱵᱚᱱ ᱧᱮᱞ ᱞᱮᱠᱷᱟᱡ, ᱵᱮᱯᱟᱹᱛᱭᱟᱹᱣ ᱠᱟᱨᱚᱱ ᱛᱮ ᱪᱮᱞᱟ ᱠᱚᱫᱚ ᱵᱟᱹᱲᱤᱡ ᱡᱤᱣ ᱵᱟᱠᱚ ᱩᱰᱩᱠ ᱫᱟᱲᱮᱭᱟᱫᱮᱭᱟ᱾ ᱵᱮᱯᱟᱹᱛᱭᱟᱹᱣ ᱠᱟᱨᱚᱱ ᱛᱮ ᱪᱮᱞᱟ ᱠᱚᱫᱚ ᱵᱟᱹᱲᱤᱡ ᱡᱤᱣ ᱵᱟᱠᱚ ᱩᱰᱩᱠ ᱫᱟᱲᱮᱭᱟᱫᱮᱭᱟ᱾ ᱛᱟᱨ ᱢᱟᱱᱮ ᱱᱚᱰᱮ ᱢᱤᱫ ᱨᱚᱠᱚᱢ ᱛᱮᱵᱚᱱ ᱧᱮᱞ ᱮᱫᱟ ᱡᱮ ᱵᱟᱹᱲᱤᱡ ᱡᱤᱣ ᱥᱚᱸᱜᱮ, ᱵᱟᱹᱲᱤᱡ ᱡᱤᱣ ᱠᱚ ᱩᱰᱩᱠ ᱠᱚ, ᱵᱟᱹᱲᱤᱡ ᱡᱤᱣ ᱠᱚ ᱞᱟᱜᱟ ᱠᱚ, ᱚᱱᱟᱨᱮ ᱤᱥᱥᱚᱨ ᱨᱮ ᱯᱟᱹᱛᱭᱟᱹᱣ ᱥᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱟᱹᱰᱤ ᱛᱮᱫ ᱟᱹᱰᱤ ᱡᱟᱹᱨᱩᱲ ᱜᱮᱭᱟ᱾ ᱡᱩᱫᱤ ᱯᱮ ᱫᱤᱥᱟᱹᱭ ᱠᱷᱟᱱ, ᱱᱚᱣᱟ ᱦᱟᱹᱴᱤᱧ ᱨᱮᱱᱟᱝ ᱜᱮ, 9 ᱦᱟᱹᱴᱤᱧ ᱨᱮᱱᱟᱝ ᱜᱮ ᱯᱟᱹᱦᱤᱞ ᱠᱟᱹᱞᱤ ᱨᱮ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱱᱚᱣᱟ ᱮᱠᱛᱤᱭᱟᱹᱨᱤ ᱮᱢᱟᱫ ᱠᱚ ᱛᱟᱦᱮᱸ ᱠᱟᱱᱟ ᱡᱮ ᱟᱯᱮ ᱫᱚ ᱵᱷᱩᱛ ᱠᱚ ᱪᱮᱛᱟᱱ ᱨᱮ ᱫᱟᱲᱮᱧ ᱮᱢᱟ ᱯᱮ ᱠᱟᱱᱟ ᱟᱨ ᱨᱩᱜᱤ ᱠᱚ ᱵᱩᱜᱤ ᱠᱚᱯᱮ᱾ ᱱᱚᱣᱟ ᱢᱮᱱ ᱠᱟᱛᱮ ᱩᱱᱤ ᱫᱚ ᱯᱨᱚᱪᱟᱨ ᱞᱟᱹᱜᱤᱫ, ᱤᱥᱚᱨᱟᱜ ᱨᱟᱡᱽ ᱞᱟᱹᱭ ᱯᱟᱥᱱᱟᱣ ᱞᱟᱹᱜᱤᱫ ᱮ ᱠᱩᱞ ᱞᱮᱫ ᱠᱚᱣᱟ᱾ ᱢᱮᱱᱠᱷᱟᱱ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱟᱹᱰᱤ ᱯᱩᱥᱴᱟᱹᱣ ᱛᱮ ᱡᱮ ᱪᱮᱞᱟ ᱠᱚ ᱵᱷᱩᱛ ᱵᱟᱠᱚ ᱩᱰᱩᱠ ᱫᱟᱲᱮᱭᱟᱫᱮᱭᱟ᱾ ᱟᱨ ᱪᱮᱫᱟᱜ ᱵᱟᱠᱚ ᱩᱰᱩᱠ ᱫᱟᱲᱮᱭᱟᱫᱮᱭᱟ? ᱚᱱᱟ ᱦᱚᱸ ᱛᱟᱭᱚᱢ ᱛᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱩᱱᱠᱩᱣᱟᱜ ᱵᱤᱱ ᱯᱟᱹᱛᱭᱟᱹᱣ ᱠᱟᱨᱚᱱ ᱛᱮ ᱱᱚᱣᱟ ᱫᱚ ᱦᱩᱭᱱᱟ᱾ ᱚᱱᱟ ᱛᱮᱜᱮ ᱢᱮᱛᱟᱫ ᱠᱚᱣᱟ, ᱮ ᱵᱮᱯᱟᱹᱛᱭᱟᱹᱨ ᱟᱨ ᱯᱮᱲᱛᱟ ᱯᱤᱲᱦᱤ ᱨᱮᱱ ᱠᱚ, ᱛᱤᱱᱟᱹᱜ ᱫᱤᱱ ᱟᱯᱮ ᱥᱚᱸᱜᱮ ᱤᱧ ᱛᱟᱦᱮᱱᱟ? ᱯᱨᱚᱵᱷᱩ ᱡᱤᱥᱩ ᱢᱟᱹᱥᱤ ᱵᱟᱰᱟᱭ ᱠᱟᱱ ᱛᱟᱦᱮᱸ ᱜᱮᱭᱟ, ᱟᱹᱰᱤ ᱩᱥᱟᱹᱨᱟ ᱩᱱᱤ ᱫᱚ ᱱᱚᱣᱟ ᱫᱷᱟᱹᱨᱛᱤ ᱮ ᱵᱟᱹᱜᱤᱭᱟᱜᱼᱟ, ᱢᱟᱱᱣᱟ ᱠᱚᱣᱟᱜ ᱠᱟᱹᱭ ᱞᱟᱹᱜᱤᱫ ᱮ ᱫᱟᱬᱮᱜᱼᱟ, ᱜᱩᱡᱩᱜᱼᱟᱭ, ᱛᱮᱥᱟᱨ ᱫᱤᱱ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫᱼᱟ ᱟᱨ ᱩᱱᱤ ᱫᱚ ᱟᱨᱦᱚᱸ ᱥᱮᱨᱢᱟ ᱛᱮᱭ ᱥᱮᱱ ᱨᱩᱣᱟᱹᱲᱚᱜᱼᱟ᱾ ᱢᱮᱱᱠᱷᱟᱱ ᱱᱚᱣᱟ ᱩᱱᱤᱭᱟᱜ ᱥᱟᱱᱟ ᱛᱟᱦᱮᱸ ᱠᱟᱱᱟ, ᱡᱮᱢᱚᱱ ᱩᱱᱤ ᱨᱮᱱ ᱪᱮᱞᱟ ᱠᱚᱫᱚ ᱡᱤᱥᱩ ᱢᱟᱹᱥᱤ ᱨᱮᱠᱚ ᱯᱟᱹᱛᱭᱟᱹᱜ, ᱩᱱᱤᱭᱟᱜ ᱫᱟᱲᱮ ᱨᱮᱠᱚ ᱯᱟᱹᱛᱭᱟᱹᱜ, ᱟᱨ ᱛᱟᱭᱚᱢ ᱛᱮ ᱱᱟᱦᱟᱜ ᱛᱤᱨᱮ ᱥᱚᱱᱚᱛ ᱡᱤᱣᱮ ᱠᱩᱞᱤ ᱞᱟᱹᱜᱤᱫ ᱚᱱᱟ ᱫᱟᱲᱮ ᱠᱚᱨᱮ ᱠᱚ ᱯᱟᱹᱛᱭᱟᱹᱜ ᱟᱨ ᱚᱱᱟ ᱤᱥᱥᱚᱨ ᱨᱮᱠᱚ ᱯᱟᱹᱛᱭᱟᱹᱣ ᱛᱮ ᱡᱮᱢᱚᱱ ᱥᱚᱭᱛᱟᱱ ᱟᱨ ᱥᱚᱭᱛᱟᱱᱟᱜ ᱫᱟᱲᱮ ᱵᱤᱨᱩᱫᱽ ᱨᱮᱠᱚ ᱛᱤᱸᱜᱩ ᱫᱟᱲᱮᱭᱟᱜ, ᱥᱚᱭᱛᱟᱱ ᱠᱚ ᱞᱟᱜᱟ ᱫᱟᱲᱮᱭᱟᱜ, ᱥᱚᱭᱛᱟᱱᱟᱜ ᱠᱟᱹᱢᱤ ᱠᱚ ᱱᱚᱥᱴᱚ ᱫᱟᱲᱮᱭᱟᱜ, ᱥᱚᱭᱛᱟᱱᱟᱜ ᱨᱟᱡᱽ ᱠᱚᱠᱚ ᱪᱟᱵᱟ ᱫᱟᱲᱮᱭᱟᱜ ᱟᱨ ᱤᱥᱥᱚᱨᱟᱜ ᱨᱟᱡᱽ ᱠᱚ ᱟᱹᱜᱩ ᱫᱟᱲᱮᱭᱟᱜ᱾ ᱢᱮᱱᱠᱷᱟᱱ ᱱᱚᱰᱮ ᱩᱱᱤ ᱨᱮᱱ ᱪᱮᱞᱟ ᱠᱚᱫᱚ ᱠᱚ ᱯᱷᱮᱞ ᱮᱱᱟ᱾ ᱟᱨ ᱯᱷᱮᱞ ᱨᱮᱱᱟᱝ ᱫᱚ ᱮᱠᱮᱱ ᱢᱤᱫᱴᱮᱱ ᱜᱮ ᱠᱟᱨᱚᱱ, ᱵᱟᱠᱚ ᱯᱟᱹᱛᱭᱟᱹᱣ ᱞᱮᱱᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱ ᱠᱮᱫᱟ, ᱛᱤᱱᱟᱹᱜ ᱫᱤᱱ ᱟᱯᱮ ᱥᱚᱸᱜᱮ ᱤᱧ ᱛᱟᱦᱮᱱᱟ?" ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱟᱯᱮ ᱱᱚᱣᱟ ᱫᱷᱟᱹᱨᱛᱤ ᱨᱮ ᱡᱟᱦᱟᱸᱭ ᱯᱮ ᱛᱟᱦᱮᱱ, ᱟᱯᱮ ᱤᱥᱥᱚᱨ ᱨᱮ ᱯᱟᱹᱛᱭᱟᱹᱣ ᱠᱟᱛᱮ ᱥᱚᱭᱛᱟᱱ ᱟᱨ ᱩᱱᱤᱭᱟᱜ ᱨᱟᱡᱽ ᱵᱤᱨᱩᱫᱽ ᱨᱮ ᱟᱯᱮ ᱞᱟᱹᱲᱦᱟᱹᱭ ᱞᱟᱹᱜᱤᱫ ᱟᱯᱮ ᱱᱚᱰᱮᱧ ᱫᱚᱦᱚ ᱦᱚᱴᱚ ᱠᱟᱯᱮ ᱠᱟᱱᱟ᱾ ᱟᱨ ᱦᱟᱞᱟᱝ ᱠᱤ ᱛᱟᱭᱚᱢ ᱛᱮᱵᱚᱱ ᱧᱮᱞ ᱮᱫᱟ ᱪᱮᱫ ᱞᱮᱠᱟᱛᱮ ᱪᱮᱞᱟ ᱠᱚᱫᱚ ᱥᱟᱹᱨᱤᱜᱮ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱞᱮᱱᱟ, ᱩᱱᱤᱭᱟᱜ ᱠᱟᱹᱢᱤ, ᱩᱱᱤᱭᱟᱜ ᱡᱤᱣᱮᱫ ᱵᱮᱨᱮᱫᱚᱜ ᱟᱨ ᱩᱱᱤ ᱥᱮᱨᱢᱟ ᱛᱮ ᱨᱟᱠᱟᱵ ᱮᱱ, ᱚᱱᱟ ᱠᱚᱨᱮ ᱠᱚ ᱯᱟᱹᱛᱭᱟᱹᱣ ᱮᱱ, ᱥᱚᱱᱚᱛ ᱡᱤᱣᱤ ᱦᱮᱡ ᱮᱱ, ᱥᱚᱱᱚᱛ ᱡᱤᱣᱤ ᱫᱟᱲᱮ ᱦᱚᱪᱚ ᱠᱮᱫ ᱠᱚ, ᱥᱚᱱᱚᱛ ᱡᱤᱣᱤᱭᱟᱜ ᱫᱟᱲᱮ ᱨᱮᱠᱚ ᱯᱟᱹᱛᱭᱟᱹᱣ ᱮᱱ, ᱟᱨ ᱤᱱᱟᱹᱛᱮ ᱛᱟᱭᱚᱢ ᱛᱮᱵᱚᱱ ᱧᱮᱞ ᱫᱟᱲᱮᱭᱟᱜ ᱠᱟᱱᱟ ᱟᱹᱰᱤ ᱛᱮᱫ ᱟᱹᱰᱤ ᱦᱟᱦᱟᱲᱟ ᱦᱟᱦᱟᱲᱟ ᱠᱟᱹᱢᱤ ᱠᱚ ᱠᱟᱹᱢᱤ ᱠᱮᱫᱟ᱾ ᱟᱨ ᱛᱮᱥᱟᱨᱟᱜ ᱡᱤᱱᱤᱥ ᱡᱩᱫᱤ ᱱᱚᱰᱮ ᱠᱷᱚᱱ ᱵᱚᱱ ᱪᱮᱫ ᱞᱮᱠᱷᱟᱱ, ᱱᱚᱰᱮ ᱢᱮᱱᱫᱟ ᱯᱨᱚᱵᱷᱩ ᱡᱤᱥᱩ ᱢᱟᱹᱥᱤ ᱫᱚ ᱵᱷᱩᱛ ᱮ ᱩᱰᱩᱠ ᱠᱮᱫᱮᱭᱟ ᱟᱨ ᱜᱤᱫᱽᱨᱟᱹ ᱫᱚᱭ ᱵᱩᱜᱤᱭᱮᱱᱟ᱾ ᱵᱷᱩᱛ ᱮ ᱩᱰᱩᱠ ᱠᱮᱫᱮᱭᱟ ᱟᱨ ᱛᱩᱨᱟᱹᱱᱛ ᱜᱤᱫᱽᱨᱟᱹᱭ ᱵᱩᱜᱤᱭᱮᱱᱟ᱾ ᱱᱚᱣᱟ ᱫᱚ ᱡᱟᱦᱟᱱ ᱨᱩᱣᱟᱹ ᱫᱚ ᱵᱟᱝ ᱛᱟᱦᱮᱸ ᱠᱟᱱᱟ᱾ ᱰᱮᱯᱷᱤᱱᱮᱴᱞᱤ ᱟᱹᱰᱤ ᱟᱭᱢᱟ ᱱᱚᱝᱠᱟᱱ ᱨᱩᱣᱟᱹ ᱠᱚ ᱢᱮᱱᱟᱜᱼᱟ, ᱚᱠᱟᱴᱟᱜ ᱨᱩᱣᱟᱹ ᱫᱚ ᱟᱵᱚᱣᱟᱜ ᱦᱚᱲᱢᱚ ᱨᱮᱱᱟᱜ ᱠᱟᱨᱚᱱ ᱠᱚᱛᱮ ᱦᱚᱸ ᱦᱩᱭ ᱫᱟᱲᱮᱭᱟᱜᱼᱟ᱾ ᱢᱮᱱᱠᱷᱟᱱ ᱟᱹᱰᱤ ᱩᱛᱟᱹᱨ ᱱᱚᱝᱠᱟᱱ ᱡᱤᱱᱤᱥ ᱦᱚᱸ ᱢᱮᱱᱟᱜᱼᱟ, ᱱᱚᱝᱠᱟᱱ ᱡᱤᱱᱤᱥ ᱦᱚᱸ ᱢᱮᱱᱟᱜᱼᱟ ᱚᱠᱟ ᱫᱚ ᱵᱟᱹᱲᱤᱡ ᱡᱤᱣ ᱠᱟᱨᱚᱱ ᱛᱮ ᱟᱵᱚᱣᱟᱜ ᱡᱤᱵᱚᱱ ᱨᱮ ᱦᱤᱡᱩᱜ᱾ ᱤᱱᱯᱷᱮᱠᱴ ᱡᱩᱫᱤ ᱵᱚᱱ ᱧᱮᱞ ᱞᱮᱠᱷᱟᱱ, ᱛᱤᱱᱟᱹᱜ ᱫᱷᱟᱹᱨᱛᱤ ᱨᱮ ᱵᱟᱹᱲᱤᱡᱟᱜ ᱦᱮᱡ ᱮᱱ, ᱛᱤᱱᱟᱹᱜ ᱫᱷᱟᱹᱨᱛᱤ ᱨᱮ ᱨᱩᱣᱟᱹ ᱦᱟᱹᱥᱩ, ᱵᱟᱹᱲᱤᱡᱟᱜ ᱦᱮᱡ ᱮᱱ, ᱜᱩᱡᱩᱜ ᱦᱮᱡ ᱮᱱ, ᱱᱚᱣᱟ ᱠᱚᱫᱚ ᱮᱠᱮᱱ ᱢᱤᱫᱴᱮᱱ ᱠᱟᱨᱚᱱ ᱛᱮᱜᱮ ᱦᱮᱡ ᱮᱱᱟ, ᱡᱮ ᱥᱚᱭᱛᱟᱱ ᱟᱫᱚᱢ ᱟᱨ ᱦᱟᱣᱟ ᱩᱱᱠᱤᱱᱮ ᱟᱺᱰᱤᱡ ᱠᱮᱫ ᱠᱤᱱᱟᱹ, ᱢᱟᱱᱣᱟ ᱨᱮ ᱠᱟᱹᱭ ᱮ ᱟᱹᱜᱩ ᱠᱮᱫᱟ᱾ ᱟᱨ ᱛᱤᱨᱮ ᱢᱟᱱᱣᱟ ᱨᱮ ᱠᱟᱹᱭ ᱦᱮᱡ ᱮᱱᱟ, ᱚᱱᱟ ᱠᱟᱹᱭ ᱦᱮᱡ ᱮᱱ ᱠᱟᱨᱚᱱ ᱛᱮ ᱥᱚᱭᱛᱟᱱ ᱢᱟᱱᱣᱟ ᱠᱚᱣᱟᱜ ᱡᱤᱵᱚᱱ ᱨᱮ ᱢᱤᱫᱴᱮᱱ ᱵᱚᱞᱚᱜ ᱨᱮᱱᱟᱜ ᱚᱫᱷᱤᱠᱟᱨᱮ ᱧᱟᱢ ᱠᱮᱫᱟ᱾ ᱟᱨ ᱱᱚᱝᱠᱟ ᱞᱮᱠᱟᱛᱮ ᱥᱚᱭᱛᱟᱱ ᱫᱚ ᱢᱟᱱᱣᱟ ᱠᱚ ᱪᱮᱫ ᱞᱮᱠᱟᱛᱮ ᱵᱟᱹᱲᱤᱡ ᱫᱟᱲᱮᱭᱟᱠᱚ, ᱪᱮᱫ ᱞᱮᱠᱟᱛᱮ ᱩᱱᱤ ᱵᱮᱥᱩᱞᱩᱠ ᱨᱮ ᱫᱚᱦᱚ ᱫᱟᱲᱮᱭᱟᱠᱚ, ᱪᱮᱫ ᱞᱮᱠᱟᱛᱮ ᱩᱱᱠᱩᱭ ᱦᱟᱨᱠᱮᱛ ᱥᱟᱥᱮᱛ ᱫᱟᱲᱮᱭᱟᱠᱚ, ᱚᱱᱠᱟᱱᱟᱜ ᱢᱤᱫᱴᱮᱡ ᱫᱚᱥᱟ ᱵᱮᱱᱟᱣ ᱨᱮᱱᱟᱜ ᱮ ᱠᱩᱨᱩᱢᱩᱴᱩᱭᱟ᱾ ᱟᱫᱚ ᱚᱱᱟᱛᱮᱧ ᱢᱮᱱᱟ ᱡᱮ ᱛᱤᱦᱤᱧ ᱡᱮ ᱚᱠᱟ ᱟᱵᱚ ᱟᱭᱢᱟ ᱨᱚᱠᱚᱢ ᱨᱩᱣᱟᱹ ᱦᱟᱹᱥᱩ ᱧᱟᱢ ᱵᱚᱱ, ᱚᱱᱟ ᱦᱚᱸ ᱠᱟᱹᱭ ᱨᱮᱱᱟᱜ ᱜᱮ ᱨᱮᱡᱟᱞᱴ ᱠᱟᱱᱟ᱾ ᱢᱮᱱᱠᱷᱟᱱ ᱢᱤᱢᱤᱫ ᱡᱟᱦᱟᱱᱟᱜ ᱨᱩᱣᱟᱹ ᱜᱮ ᱟᱵᱚ ᱧᱟᱢ ᱵᱚᱱ, ᱡᱚᱛᱚ ᱨᱩᱣᱟᱹ ᱪᱮᱛᱟᱱ ᱨᱮ ᱵᱟᱹᱲᱤᱡ ᱡᱤᱣ ᱜᱮ ᱢᱮᱱᱟᱭ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱦᱮᱸ, ᱱᱚᱣᱟ ᱦᱚᱸ ᱥᱟᱹᱨᱤ ᱠᱟᱱᱟ ᱡᱮ ᱟᱹᱰᱤ ᱩᱛᱟᱹᱨ ᱨᱩᱣᱟᱹ ᱦᱟᱹᱥᱩ ᱫᱚ ᱵᱟᱹᱲᱤᱡ ᱡᱤᱣ ᱠᱟᱨᱚᱱ ᱛᱮ ᱦᱤᱡᱩᱜ ᱠᱟᱱᱟ ᱟᱵᱚᱣᱟᱜ ᱡᱤᱵᱚᱱ ᱨᱮ᱾ ᱟᱨ ᱵᱟᱹᱲᱤᱡ ᱡᱤᱣ ᱟᱵᱚᱣᱟᱜ ᱡᱤᱵᱚᱱ ᱨᱮ, ᱢᱟᱱᱣᱟᱣᱟᱜ ᱡᱤᱵᱚᱱ ᱨᱮ ᱠᱟᱹᱢᱤ ᱫᱟᱲᱮᱭᱟᱜᱼᱟ, ᱚᱱᱟ ᱡᱤᱱᱤᱥ ᱱᱚᱰᱮ ᱵᱚᱱ ᱧᱮᱞ ᱮᱫᱟ᱾ ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱱᱚᱰᱮ ᱪᱮᱫ ᱵᱚᱱ ᱧᱮᱞ ᱮᱫᱟ? ᱯᱨᱚᱵᱷᱩ ᱡᱤᱥᱩ ᱢᱟᱹᱥᱤ ᱫᱚ ᱩᱱᱤ ᱵᱷᱩᱛ ᱮ ᱩᱰᱩᱠ ᱠᱮᱫᱮᱭᱟ ᱟᱨ ᱩᱱᱤ ᱜᱤᱫᱽᱨᱟᱹ ᱫᱚᱭ ᱵᱩᱜᱤᱭᱮᱱᱟ᱾ ᱟᱨ ᱯᱨᱚᱵᱷᱩ ᱡᱤᱥᱩ ᱢᱟᱹᱥᱤ ᱵᱷᱩᱛ ᱮ ᱩᱰᱩᱠ ᱠᱮᱫᱮ ᱤᱱᱟᱹ ᱢᱚᱛᱚ ᱫᱚ ᱵᱟᱝ ᱠᱟᱱᱟ᱾ ᱯᱨᱚᱵᱷᱩ ᱡᱤᱥᱩ ᱢᱟᱹᱥᱤ ᱱᱚᱣᱟ ᱦᱚᱸ ᱟᱡ ᱨᱮᱱ ᱪᱮᱞᱟ ᱥᱮ ᱟᱵᱚ ᱡᱚᱛᱚ ᱠᱚ ᱡᱟᱦᱟᱸᱭ ᱡᱤᱥᱩ ᱢᱟᱹᱥᱤ ᱨᱮᱵᱚᱱ ᱯᱟᱹᱛᱭᱟᱹᱜ, ᱟᱵᱚ ᱱᱚᱣᱟᱭ ᱜᱚᱜ ᱟᱠᱟᱣᱟᱫ ᱵᱚᱱᱟ ᱡᱮ ᱟᱵᱚ ᱦᱚᱸ ᱵᱷᱩᱛ ᱠᱚᱵᱚᱱ ᱞᱟᱜᱟ ᱫᱟᱲᱮᱭᱟᱠᱚᱣᱟ, ᱵᱷᱩᱛ ᱠᱚᱵᱚᱱ ᱩᱰᱩᱠ ᱫᱟᱲᱮᱭᱟᱠᱚᱣᱟ ᱟᱨ ᱨᱩᱣᱟᱹᱜ ᱦᱚᱲ ᱠᱚ ᱵᱚᱱ ᱵᱩᱜᱤ ᱫᱟᱲᱮᱭᱟᱠᱚᱣᱟ᱾ ᱛᱮᱦᱮᱧ ᱦᱚᱸ ᱵᱚᱱ ᱧᱮᱞ ᱫᱟᱲᱮᱭᱟᱜ ᱠᱟᱱᱟ, ᱟᱹᱰᱤ ᱩᱛᱟᱹᱨ ᱦᱚᱲ ᱛᱮᱦᱮᱧ ᱤᱥᱚᱨ ᱛᱤᱨᱮ ᱯᱨᱚᱵᱷᱩ ᱡᱤᱥᱩ ᱢᱟᱹᱥᱤ ᱴᱷᱮᱱ ᱠᱚ ᱦᱤᱡᱩᱜ ᱠᱟᱱᱟ, ᱩᱱᱠᱩ ᱞᱟᱹᱜᱤᱫ ᱠᱚᱭᱮᱫ ᱠᱟᱱᱟ, ᱩᱱᱠᱩ ᱨᱩᱣᱟᱹ ᱦᱟᱹᱥᱩ ᱠᱷᱚᱱ ᱠᱚ ᱵᱩᱜᱤᱜ ᱠᱟᱱᱟ᱾ ᱚᱱᱟ ᱨᱮᱱᱟᱜ ᱢᱮᱱ ᱨᱮᱱᱟᱜ ᱢᱟᱱᱮ ᱱᱚᱣᱟ ᱫᱚ ᱵᱟᱝ ᱠᱟᱱᱟ ᱡᱮ ᱛᱚᱵᱮ ᱡᱟᱦᱟᱸᱭ ᱯᱨᱚᱵᱷᱩ ᱡᱤᱥᱩ ᱢᱟᱹᱥᱤ ᱴᱷᱮᱱ ᱠᱚ ᱦᱤᱡᱩᱜ ᱠᱟᱱ, ᱩᱱᱠᱩ ᱫᱚ ᱟᱫᱚ ᱛᱤᱥ ᱦᱚᱸ ᱵᱟᱝ ᱨᱩᱣᱟᱹ ᱠᱚᱣᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱱᱚᱣᱟ ᱠᱟᱹᱭ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱱᱚᱣᱟ ᱫᱷᱟᱹᱨᱛᱤ ᱨᱮ ᱥᱚᱭᱛᱟᱱᱟᱜ ᱨᱟᱡᱽ ᱛᱤᱱ ᱫᱷᱟᱹᱵᱤᱡ ᱛᱟᱦᱮᱱ, ᱥᱚᱭᱛᱟᱱᱟᱜ ᱫᱟᱲᱮ ᱛᱤᱱ ᱫᱷᱟᱹᱵᱤᱡ ᱵᱟᱝ ᱨᱟᱹᱯᱩᱫᱚᱜ, ᱩᱱ ᱫᱷᱟᱹᱵᱤᱡ ᱫᱚ ᱟᱭᱢᱟ ᱨᱚᱠᱚᱢ ᱵᱟᱹᱲᱤᱡᱟᱜ ᱡᱤᱱᱤᱥ ᱨᱮ ᱩᱱᱤ ᱧᱩᱨᱦᱟᱹ ᱵᱚᱱ ᱨᱮᱱᱟᱜ ᱮ ᱠᱩᱨᱩᱢᱩᱴᱩᱭᱟ᱾ ᱥᱮ ᱱᱚᱣᱟ ᱠᱟᱹᱭᱟᱱ ᱫᱷᱟᱹᱨᱛᱤ ᱨᱮ, ᱱᱚᱣᱟ ᱠᱟᱹᱭᱟᱱᱟᱜ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱫᱚ ᱨᱩᱣᱟᱹ ᱦᱟᱹᱥᱩ ᱫᱚ ᱛᱟᱦᱮᱱ ᱜᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱤᱫ ᱫᱤᱱ ᱦᱤᱞᱳᱜ ᱜᱩᱡᱩᱜ ᱮ ᱦᱟᱨᱟᱣ ᱟᱠᱟᱫ ᱞᱮᱠᱟ, ᱥᱚᱭᱛᱟᱱ ᱦᱟᱨᱟᱣ ᱠᱟᱛᱮ ᱩᱱᱤ ᱫᱚ ᱱᱚᱨᱚᱠ ᱨᱮᱭᱟᱜ ᱚᱱᱟ ᱥᱮᱸᱜᱮᱞ ᱨᱮᱭ ᱠᱷᱟᱫᱽᱞᱮᱭᱮᱭᱟ᱾ ᱟᱨ ᱡᱟᱭᱡᱩᱜᱽ ᱫᱷᱟᱹᱵᱤᱡ ᱥᱚᱭᱛᱟᱱ ᱟᱨ ᱩᱱᱤ ᱨᱮᱱ ᱛᱤᱱᱟᱹᱜ ᱵᱷᱩᱛ ᱠᱚ ᱢᱮᱱᱟᱜ ᱠᱚ, ᱩᱱᱠᱩ ᱡᱚᱛᱚ ᱫᱚ ᱚᱱᱟ ᱱᱚᱨᱚᱠ ᱥᱮᱸᱜᱮᱞ ᱨᱮᱠᱚ ᱠᱷᱟᱫᱽᱞᱮ ᱦᱚᱪᱚᱜᱼᱟ᱾ ᱟᱨ ᱡᱟᱭᱡᱩᱜᱽ ᱫᱷᱟᱹᱵᱤᱡ ᱚᱸᱰᱮ ᱠᱚ ᱛᱟᱦᱮᱱᱟ ᱟᱨ ᱢᱟᱱᱣᱟᱣᱟᱜ ᱡᱤᱵᱚᱱ ᱨᱮ ᱩᱱᱠᱩ ᱵᱮᱥᱩᱞᱩᱠᱟᱜ ᱵᱟᱠᱚ ᱟᱹᱜᱩ ᱫᱟᱲᱮᱭᱟᱜᱼᱟ, ᱦᱟᱨᱠᱮᱛ ᱥᱟᱥᱮᱛ ᱵᱟᱠᱚ ᱟᱹᱜᱩ ᱫᱟᱲᱮᱭᱟᱜᱼᱟ᱾ ᱱᱚᱣᱟ ᱫᱚ ᱟᱹᱰᱤ ᱛᱮᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱱᱚᱜᱼᱚᱭ ᱱᱚᱣᱟ ᱟᱸᱥ ᱯᱨᱚᱵᱷᱩ ᱡᱤᱥᱩ ᱢᱟᱹᱥᱤ ᱟᱵᱚᱭ ᱮᱢᱟᱵᱚᱱ ᱠᱟᱱᱟ᱾ ᱛᱚᱵᱮ ᱱᱚᱣᱟ ᱜᱷᱚᱴᱱᱟ ᱨᱮᱵᱚᱱ ᱧᱮᱞ ᱠᱮᱫᱟ ᱯᱮᱭᱟ ᱡᱤᱱᱤᱥ, ᱡᱮ ᱱᱩᱭ ᱜᱤᱫᱽᱨᱟᱹ ᱫᱚ ᱵᱷᱩᱛ ᱠᱟᱨᱚᱱ ᱛᱮ ᱢᱩᱥᱠᱤᱞᱟᱜ ᱫᱚᱥᱟ ᱨᱮ ᱛᱟᱦᱮᱸ ᱠᱟᱱᱟ᱾ ᱫᱚᱥᱟᱨᱟᱜ ᱵᱚᱱ ᱧᱮᱞ ᱠᱮᱫᱟ ᱡᱮ ᱩᱱᱤ ᱨᱮᱱ ᱪᱮᱞᱟ ᱠᱚ ᱵᱤᱱ ᱯᱟᱹᱛᱭᱟᱹᱣ ᱠᱟᱨᱚᱱ ᱛᱮ ᱩᱱᱤ ᱵᱷᱩᱛ ᱵᱟᱠᱚ ᱩᱰᱩᱠ ᱫᱟᱲᱮᱭᱟᱫᱮᱭᱟ, ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱩᱱᱤ ᱵᱷᱩᱛ ᱮ ᱩᱰᱩᱠ ᱠᱮᱫᱮᱭᱟ ᱟᱨ ᱩᱱᱤ ᱜᱤᱫᱽᱨᱟᱹᱭ ᱵᱩᱜᱤ ᱠᱮᱫᱮᱭᱟ᱾ ᱫᱮᱞᱟ ᱵᱚᱱ ᱱᱚᱣᱟ ᱨᱮ ᱪᱮᱫ ᱠᱚᱵᱚᱱ ᱪᱮᱫ ᱫᱟᱲᱮᱭᱟᱜᱼᱟ? ᱯᱮᱭᱟ ᱡᱤᱱᱤᱥ ᱱᱚᱰᱮᱧ ᱢᱮᱱᱫᱟ ᱵᱚᱱ ᱪᱮᱫ ᱫᱟᱲᱮᱭᱟᱜᱼᱟ᱾ ᱡᱚᱛᱚ ᱠᱷᱚᱱ ᱯᱟᱹᱦᱤᱞ ᱡᱤᱱᱤᱥ, ᱵᱟᱹᱲᱤᱡ ᱡᱤᱣ ᱠᱚ ᱢᱟᱱᱣᱟ ᱠᱚᱣᱟᱜ ᱡᱤᱵᱚᱱ ᱠᱚ ᱯᱨᱚᱵᱷᱟᱣᱤᱛ ᱫᱟᱲᱮᱭᱟᱜᱼᱟ᱾ ᱵᱟᱹᱲᱤᱡ ᱡᱤᱣ ᱠᱚ ᱢᱟᱱᱣᱟᱣᱟᱜ ᱡᱤᱵᱚᱱ ᱠᱚ ᱯᱨᱚᱵᱷᱟᱣᱤᱛ ᱫᱟᱲᱮᱭᱟᱜᱼᱟ᱾ ᱪᱮᱫ ᱞᱮᱠᱟᱧ ᱢᱮᱱ ᱠᱮᱫ, ᱥᱚᱭᱛᱟᱱ ᱠᱟᱨᱚᱱ ᱛᱮᱜᱮ ᱠᱟᱹᱭ ᱦᱮᱡ ᱮᱱᱟ, ᱥᱚᱭᱛᱟᱱ ᱠᱟᱨᱚᱱ ᱛᱮᱜᱮ ᱵᱟᱹᱲᱤᱡᱟᱜ ᱦᱮᱡ ᱮᱱᱟ, ᱥᱚᱭᱛᱟᱱ ᱟᱨ ᱩᱱᱤ ᱨᱮᱱ ᱵᱟᱹᱲᱤᱡ ᱡᱤᱣ ᱦᱚᱛᱮ ᱛᱮᱜᱮ ᱟᱭᱢᱟ ᱨᱚᱠᱚᱢ ᱵᱟᱹᱲᱤᱡ ᱡᱤᱱᱤᱥ ᱫᱚ ᱦᱩᱭᱩᱜᱼᱟ᱾ ᱟᱨ ᱩᱱᱠᱩ ᱟᱠᱚᱣᱟᱜ ᱵᱟᱹᱲᱤᱡ ᱠᱟᱹᱢᱤ ᱫᱚ ᱢᱟᱱᱣᱟ ᱪᱮᱛᱟᱱ ᱨᱮᱜᱮ ᱠᱚ ᱪᱤᱠᱟᱭᱟ᱾ ᱟᱨ ᱚᱱᱟ ᱤᱭᱟᱹᱛᱮ ᱟᱵᱚᱣᱟᱜ ᱡᱤᱵᱚᱱ ᱨᱮ ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱥᱚᱭᱛᱟᱱᱮ ᱟᱹᱜᱩ ᱫᱟᱲᱮᱭᱟᱜᱼᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱥᱟᱪᱟᱭ ᱠᱟᱱᱟ ᱡᱮ ᱟᱵᱚᱣᱟᱜ ᱡᱤᱵᱚᱱ ᱨᱮ ᱥᱚᱭᱛᱟᱱ ᱟᱭᱢᱟ ᱨᱚᱠᱚᱢᱟᱜ ᱯᱨᱚᱵᱷᱟᱣ ᱮ ᱟᱹᱜᱩ ᱫᱟᱲᱮᱭᱟᱜᱼᱟ᱾ ᱛᱤᱦᱤᱧ ᱡᱩᱫᱤ ᱫᱷᱟᱹᱨᱛᱤ ᱨᱮᱵᱚᱱ ᱧᱮᱞᱮᱫ ᱟᱭᱢᱟ ᱨᱚᱠᱚᱢᱟᱜ ᱵᱟᱹᱲᱤᱡᱟᱜ ᱠᱚ, ᱚᱱᱟ ᱨᱮᱱᱟᱜ ᱮᱠᱮᱱ ᱢᱤᱫᱴᱮᱱ ᱜᱮ ᱠᱟᱨᱚᱱ ᱠᱟᱱᱟ, ᱮᱱᱛᱮ ᱵᱟᱹᱲᱤᱡ ᱡᱤᱣ, ᱵᱷᱩᱛ ᱫᱚ, ᱟᱨ ᱱᱚᱝᱠᱟ ᱞᱮᱠᱟ ᱛᱮᱵᱚᱱ ᱢᱮᱱ ᱠᱮᱭᱟ, ᱥᱚᱭᱛᱟᱱ ᱟᱨ ᱩᱱᱤ ᱨᱮᱱ ᱛᱤᱱᱟᱹᱜ ᱫᱩᱛ ᱠᱚ ᱢᱮᱱᱟᱜ ᱠᱚ, ᱵᱷᱩᱛ ᱠᱚ ᱢᱮᱱᱟᱜ ᱠᱚ, ᱵᱟᱹᱲᱤᱡ ᱡᱤᱣ ᱠᱚ ᱢᱮᱱᱟᱜ ᱠᱚ, ᱩᱱᱠᱩ ᱫᱚ ᱢᱟᱱᱣᱟ ᱟᱭᱢᱟ ᱨᱚᱠᱚᱢᱟᱜ ᱵᱟᱹᱲᱤᱡ ᱠᱟᱹᱢᱤ ᱞᱟᱹᱜᱤᱫ ᱠᱚ ᱩᱥᱠᱩᱨᱮᱫ ᱠᱚᱣᱟ᱾ ᱟᱨ ᱚᱱᱟ ᱛᱮᱜᱮ ᱛᱮᱦᱮᱧ ᱫᱷᱟᱹᱨᱛᱤ ᱨᱮ ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱵᱚᱱ ᱧᱮᱞ ᱮᱫᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱵᱟᱹᱲᱤᱡ ᱡᱤᱣ ᱢᱟᱱᱣᱟ ᱠᱚᱣᱟᱜ ᱡᱤᱵᱚᱱ ᱠᱚ ᱯᱨᱚᱵᱷᱟᱣᱤᱛ ᱫᱟᱲᱮᱭᱟᱜᱼᱟ᱾ ᱟᱨ ᱡᱩᱫᱤ ᱵᱚᱱ ᱧᱮᱞ ᱞᱮᱠᱷᱟᱡ, ᱯᱟᱹᱦᱤᱞ ᱛᱤᱢᱳᱛᱷᱤ, ᱚᱱᱟ ᱨᱮᱱᱟᱝ 4 ᱦᱟᱹᱴᱤᱧ ᱨᱮᱱᱟᱝ ᱯᱟᱹᱦᱤᱞ ᱠᱟᱹᱞᱤ ᱨᱮ, 4 ᱦᱟᱹᱴᱤᱧ ᱨᱮᱱᱟᱝ ᱯᱟᱹᱦᱤᱞ ᱠᱟᱹᱞᱤ ᱨᱮ ᱚᱸᱰᱮᱭ ᱢᱮᱱ ᱮᱫᱟ, ᱥᱚᱱᱚᱛ ᱡᱤᱣ ᱫᱚ ᱯᱩᱥᱴᱟᱹᱣ ᱛᱮᱭᱮ ᱢᱮᱱ ᱟᱠᱟᱫᱟ᱾ ᱥᱚᱱᱚᱛ ᱡᱤᱣ ᱫᱚ ᱚᱠᱚᱭ ᱠᱟᱱᱟ? ᱤᱥᱚᱨ ᱨᱮᱱ ᱡᱤᱣ᱾ ᱵᱟᱹᱲᱤᱡ ᱡᱤᱣ ᱠᱟᱱᱟ ᱠᱚ ᱩᱱᱠᱩ ᱵᱷᱩᱛ ᱠᱚᱫᱚ᱾ ᱟᱨ ᱥᱚᱱᱚᱛ ᱡᱤᱣ ᱤᱥᱚᱨ ᱨᱮᱱ ᱡᱤᱣ ᱠᱟᱱᱟ᱾ ᱛᱚᱵᱮ ᱥᱚᱱᱚᱛ ᱡᱤᱣ ᱚᱠᱚᱭ ᱫᱚ ᱤᱥᱚᱨ ᱨᱮᱱ ᱡᱤᱣ ᱠᱟᱱᱟ, ᱩᱱᱤ ᱪᱮᱫ ᱮ ᱢᱮᱱ ᱟᱠᱟᱫᱟ? ᱟᱹᱰᱤ ᱯᱩᱥᱴᱟᱹᱣ ᱛᱮᱭ ᱢᱮᱱ ᱟᱠᱟᱫᱟ, ᱫᱟᱨᱟᱠᱟᱱ ᱫᱤᱱ ᱠᱚᱨᱮ ᱟᱫᱚᱢ ᱦᱚᱲ ᱫᱚ ᱵᱤᱥᱣᱟᱹᱥ ᱠᱷᱚᱱ ᱠᱚ ᱵᱷᱤᱸᱜᱲᱟᱹᱣᱟ ᱟᱨ ᱵᱩᱞᱟᱹᱣ ᱡᱤᱣ ᱠᱚ ᱟᱨ ᱵᱟᱹᱲᱤᱡ ᱡᱤᱣ ᱠᱚᱣᱟᱜ ᱵᱤᱱᱛᱤ ᱠᱚ ᱢᱚᱱᱮᱭᱟᱜᱼᱟ᱾ ᱵᱤᱥᱣᱟᱹᱥ ᱠᱷᱚᱱ ᱠᱚ ᱚᱪᱚᱜᱚᱜᱼᱟ᱾ ᱡᱤᱥᱩ ᱢᱟᱹᱥᱤ ᱨᱮ ᱚᱠᱟ ᱵᱤᱥᱣᱟᱹᱥ ᱢᱮᱱᱟᱜᱼᱟ, ᱚᱱᱟ ᱵᱤᱥᱣᱟᱹᱥ ᱠᱷᱚᱱ ᱠᱚ ᱚᱪᱚᱜᱚᱜᱼᱟ ᱟᱨ ᱵᱟᱹᱲᱤᱡ ᱡᱤᱣᱟᱜ ᱵᱩᱞᱟᱹᱣ ᱛᱮᱠᱚ ᱵᱩᱞᱟᱹᱣ ᱦᱚᱪᱚᱜᱼᱟ ᱟᱨ ᱵᱤᱥᱣᱟᱹᱥ ᱠᱷᱚᱱ ᱠᱚ ᱵᱷᱤᱸᱜᱲᱟᱹᱣ ᱦᱚᱪᱚᱜᱼᱟ᱾ ᱛᱟᱨ ᱢᱟᱱᱮ ᱱᱚᱣᱟ ᱫᱷᱟᱹᱨᱛᱤ ᱨᱮ ᱟᱹᱰᱤ ᱩᱛᱟᱹᱨ ᱵᱟᱹᱲᱤᱡ ᱡᱤᱣ ᱦᱚᱸ ᱢᱮᱱᱟᱜ ᱠᱚᱣᱟ᱾ ᱚᱱᱟᱛᱮ ᱛᱮᱦᱮᱧ ᱟᱹᱰᱤ ᱛᱮᱫ ᱟᱹᱰᱤ ᱡᱟᱹᱨᱩᱲ ᱜᱮᱭᱟ, ᱟᱵᱚ ᱱᱚᱣᱟ ᱧᱮᱞ ᱦᱩᱭᱩᱜ ᱛᱟᱵᱚᱱᱟ ᱡᱮ ᱤᱧ ᱚᱠᱚᱭ ᱨᱮᱧ ᱯᱟᱹᱛᱭᱟᱹᱜ ᱠᱟᱱ, ᱩᱱᱤ ᱫᱚ ᱤᱥᱚᱨ ᱨᱮᱱ ᱡᱤᱣ ᱠᱟᱱᱟᱭ ᱥᱮ ᱩᱱᱤ ᱫᱚᱭ ᱵᱟᱹᱲᱤᱡ ᱡᱤᱣ ᱠᱟᱱᱟᱭ᱾ ᱟᱵᱚ ᱢᱟᱱᱣᱟ ᱫᱚ ᱡᱟᱦᱟᱱᱟᱜ ᱜᱮ ᱦᱟᱦᱟᱲᱟ ᱡᱤᱱᱤᱥ ᱵᱚᱱ ᱧᱮᱞ ᱠᱮᱫ, ᱛᱚᱵᱮ ᱛᱩᱨᱟᱹᱱᱛ ᱵᱚᱱ ᱯᱟᱹᱛᱭᱟᱹᱣ ᱜᱚᱫᱚᱜᱼᱟ᱾ ᱡᱟᱦᱟᱱᱟᱜ ᱜᱮ ᱫᱟᱲᱮᱭᱟᱱᱟᱜ ᱡᱤᱱᱤᱥ ᱵᱚᱱ ᱧᱮᱞ ᱜᱚᱫ ᱠᱮᱫ, ᱛᱩᱨᱟᱹᱱᱛ ᱵᱚᱱ ᱯᱟᱹᱛᱭᱟᱹᱣ ᱜᱚᱫᱚᱜᱼᱟ᱾ ᱤᱥᱚᱨ ᱴᱷᱮᱱ ᱪᱮᱫ ᱞᱮᱠᱟ ᱫᱟᱲᱮ ᱢᱮᱱᱟᱜ, ᱚᱱᱠᱟ ᱜᱮ ᱥᱚᱭᱛᱟᱱ ᱴᱷᱮᱱ ᱦᱚᱸ ᱫᱟᱲᱮ ᱢᱮᱱᱟᱜᱼᱟ᱾ ᱚᱱᱟᱛᱮ ᱛᱤᱱᱟᱹᱜ ᱫᱟᱲᱮ ᱧᱮᱞᱚᱜ ᱠᱟᱱ, ᱦᱟᱦᱟᱲᱟ ᱠᱟᱹᱢᱤ ᱠᱚ ᱧᱮᱞᱚᱜ ᱠᱟᱱ, ᱡᱚᱛᱚ ᱫᱚ ᱤᱥᱚᱨ ᱥᱮᱡ ᱠᱷᱚᱡ ᱫᱚ ᱵᱟᱝ ᱠᱟᱱᱟ, ᱥᱮ ᱡᱚᱛᱚ ᱫᱚ ᱤᱥᱚᱨ ᱨᱮᱱ ᱡᱤᱣ ᱠᱷᱚᱱ ᱫᱚ ᱵᱟᱝ ᱠᱟᱱᱟ᱾ ᱚᱱᱟ ᱤᱭᱟᱹᱛᱮ ᱟᱢ ᱚᱠᱚᱭ ᱡᱤᱣ ᱨᱮᱢ ᱯᱟᱹᱛᱭᱟᱹᱜ ᱠᱟᱱ, ᱩᱱᱤ ᱡᱤᱣ ᱫᱚ ᱤᱥᱚᱨ ᱨᱮᱱ ᱡᱤᱣ ᱠᱟᱱᱟᱭ, ᱥᱮ ᱩᱱᱤ ᱡᱤᱣ ᱫᱚᱭ ᱵᱟᱹᱲᱤᱡ ᱡᱤᱣ ᱠᱟᱱᱟᱭ? ᱟᱨ ᱮᱠᱮᱱ ᱱᱤᱭᱟᱹ ᱢᱚᱛᱚ ᱫᱚ ᱵᱟᱝ, ᱱᱚᱣᱟ ᱪᱷᱟᱰᱟ ᱠᱟᱛᱮ ᱡᱩᱫᱤ ᱵᱚᱱ ᱧᱮᱞ ᱞᱮᱠᱷᱟᱡ, ᱯᱟᱹᱦᱤᱞ ᱡᱚᱦᱚᱱ 4 ᱦᱟᱹᱴᱤᱧ ᱨᱮᱱᱟᱝ ᱯᱟᱹᱦᱤᱞ ᱠᱟᱹᱞᱤ ᱨᱮ ᱚᱸᱰᱮᱭ ᱢᱮᱱ ᱮᱫᱟ, "ᱮ ᱫᱩᱞᱟᱹᱲᱤᱭᱟᱹ ᱜᱤᱫᱽᱨᱟᱹ ᱠᱚ ᱛᱤᱧ, ᱡᱚᱛᱚ ᱡᱤᱣ ᱫᱚ ᱟᱞᱚ ᱯᱮ ᱯᱟᱹᱛᱭᱟᱹᱣ ᱟᱠᱚᱣᱟ᱾" ᱪᱮᱫ ᱢᱮᱱᱫᱟ ᱱᱚᱰᱮ? "ᱡᱚᱛᱚ ᱡᱤᱣ ᱫᱚ ᱟᱞᱚ ᱯᱮ ᱯᱟᱹᱛᱭᱟᱹᱣ ᱟᱠᱚᱣᱟ, ᱵᱤᱪᱠᱚᱢ ᱵᱤᱰᱟᱹᱣ ᱟᱴᱠᱟᱨ ᱠᱚᱯᱮ, ᱩᱱᱠᱩ ᱫᱚ ᱤᱥᱥᱚᱨ ᱠᱷᱚᱱ ᱠᱚ ᱦᱮᱡ ᱟᱠᱟᱱᱟ ᱥᱮ ᱵᱟᱝ᱾ ᱮᱱᱛᱮ ᱫᱷᱟᱹᱨᱛᱤ ᱨᱮ ᱟᱭᱢᱟ ᱮᱲᱮ ᱱᱟᱹᱵᱤ ᱠᱚᱠᱚ ᱩᱰᱩᱠ ᱟᱠᱟᱱᱟ᱾" ᱟᱹᱰᱤ ᱛᱮ ᱟᱹᱰᱤ ᱯᱩᱥᱴᱟᱹᱣ ᱛᱮ ᱱᱚᱰᱮᱭ ᱢᱮᱱ ᱮᱫᱟ, ᱡᱚᱛᱚ ᱫᱟᱲᱮᱭᱟᱱᱟᱱ ᱡᱤᱣ ᱡᱩᱫᱤ ᱟᱯᱮ ᱥᱟᱢᱟᱝ ᱨᱮ ᱱᱚᱝᱠᱟᱱᱟᱜ ᱦᱟᱦᱟᱲᱟ ᱡᱤᱱᱤᱥ ᱧᱮᱞ ᱮᱱᱟ, ᱟᱨ ᱧᱮᱞ ᱥᱟᱶᱛᱮ, "ᱣᱟᱣ, ᱛᱤᱱᱟᱹᱜ ᱦᱟᱦᱟᱲᱟ ᱠᱟᱹᱢᱤ ᱱᱚᱰᱮ, ᱧᱮᱞ ᱥᱟᱶᱛᱮᱧ ᱯᱟᱹᱛᱭᱟᱹᱣ ᱜᱚᱫ ᱮᱱᱟ", ᱵᱟᱝ, ᱱᱚᱰᱮ ᱢᱮᱱᱫᱟ, ᱯᱟᱹᱦᱤᱞ ᱵᱤᱰᱟᱹᱣ ᱯᱮ ᱩᱱᱤ ᱡᱤᱣ ᱫᱚ, ᱩᱱᱤ ᱡᱤᱣ ᱫᱚ ᱤᱥᱥᱚᱨ ᱥᱮᱡ ᱠᱷᱚᱡ ᱠᱟᱱᱟ ᱥᱮ ᱩᱱᱤ ᱡᱤᱣ ᱫᱚᱭ ᱥᱚᱭᱛᱟᱱ ᱥᱮᱡ ᱠᱷᱚᱡ ᱠᱟᱱᱟ᱾ ᱮᱱᱛᱮ ᱱᱤᱛᱚᱜ ᱟᱹᱰᱤ ᱩᱛᱟᱹᱨ ᱱᱚᱝᱠᱟᱱ ᱡᱤᱣ ᱠᱚ ᱢᱮᱱᱟᱜ ᱠᱚᱣᱟ, ᱚᱠᱚᱭ ᱫᱚ ᱥᱚᱭᱛᱟᱱ ᱥᱮᱡ ᱠᱷᱚᱡ ᱠᱟᱱᱟ ᱠᱚ, ᱵᱟᱹᱲᱤᱡ ᱡᱤᱣ ᱠᱟᱱᱟ ᱠᱚ, ᱟᱨ ᱦᱟᱦᱟᱲᱟ ᱠᱚ ᱠᱟᱹᱢᱤᱭᱮᱫᱟ, ᱟᱨ ᱢᱟᱱᱣᱟ ᱩᱱᱠᱩ ᱛᱟᱭᱚᱢ ᱛᱮᱠᱚ ᱧᱤᱨ ᱵᱟᱲᱟᱭ ᱠᱟᱱᱟ᱾ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱹᱰᱤ ᱟᱭᱢᱟ ᱥᱚᱢᱚᱭ ᱟᱵᱚ ᱤᱥᱟᱹᱭ ᱦᱚᱲ ᱦᱚᱸ ᱦᱟᱱᱛᱮ ᱱᱟᱛᱮ ᱵᱤᱱᱛᱤ ᱞᱟᱹᱜᱤᱫ ᱵᱚᱱ ᱫᱟᱬᱟ ᱵᱟᱲᱟᱭᱟ᱾ ᱦᱟᱹᱱᱤ ᱴᱷᱮᱡ ᱵᱚᱱ ᱪᱟᱞᱟᱜᱼᱟ ᱵᱚᱱ ᱵᱤᱱᱛᱤ ᱦᱚᱪᱚᱭᱟ, ᱱᱟᱹᱭ ᱴᱷᱮᱡ ᱵᱚᱱ ᱪᱟᱞᱟᱜᱼᱟ ᱵᱤᱱᱛᱤ ᱦᱚᱪᱚ᱾ ᱡᱟᱦᱟᱸᱭ ᱠᱚ ᱵᱤᱱᱛᱤᱭᱮᱫ, ᱩᱱᱠᱩ ᱫᱚ ᱪᱮᱠᱟ ᱥᱚᱱᱚᱛ ᱡᱤᱣᱟᱜ ᱫᱟᱲᱮ ᱛᱮᱠᱚ ᱵᱤᱱᱛᱤᱭᱮᱫᱟ? ᱥᱮ ᱱᱚᱝᱠᱟ ᱛᱚ ᱵᱟᱝ ᱡᱮ ᱩᱱᱠᱩ ᱚᱠᱟ ᱫᱟᱲᱮ ᱠᱟᱹᱢᱤ ᱠᱚ ᱠᱟᱹᱢᱤᱭᱮᱫ, ᱚᱱᱟ ᱫᱚ ᱵᱟᱹᱲᱤᱡ ᱡᱤᱣ ᱥᱮᱡ ᱠᱷᱚᱡ ᱠᱚ ᱠᱟᱹᱢᱤᱭᱮᱫᱟ? ᱱᱚᱝᱠᱟ ᱛᱚ ᱵᱟᱝ ᱡᱮ ᱵᱟᱹᱲᱤᱡ ᱡᱤᱣ ᱛᱮ ᱟᱢᱮᱢ ᱵᱩᱞᱟᱹᱣ ᱚᱪᱚᱜ ᱠᱟᱱᱟ ᱟᱨ ᱯᱟᱹᱛᱭᱟᱹᱣ ᱠᱷᱚᱱᱮᱢ ᱚᱨ ᱯᱷᱟᱨᱟᱠ ᱚᱪᱚᱜ ᱠᱟᱱᱟ? ᱚᱱᱟ ᱤᱭᱟᱹᱛᱮ ᱯᱟᱹᱦᱤᱞ ᱧᱮᱞ ᱯᱮ, ᱢᱤᱫᱴᱮᱱ ᱡᱟᱦᱟᱸᱭ ᱦᱚᱲ ᱴᱷᱮᱡ ᱯᱮ ᱪᱟᱞᱟᱜ ᱠᱟᱱ, ᱩᱱᱤ ᱫᱚ ᱤᱥᱥᱚᱨ ᱨᱮᱱ ᱡᱤᱣ ᱦᱚᱛᱮᱛᱮ ᱫᱟᱲᱮᱭ ᱠᱟᱹᱢᱤᱭᱮᱫᱟ ᱥᱮ ᱵᱟᱹᱲᱤᱡ ᱡᱤᱣ ᱦᱚᱛᱮᱛᱮ ᱫᱟᱲᱮᱭ ᱠᱟᱹᱢᱤᱭᱮᱫᱟ᱾ ᱵᱟᱹᱲᱤᱡ ᱡᱤᱣ ᱨᱮᱦᱚᱸ ᱫᱟᱲᱮ ᱢᱮᱱᱟᱜᱼᱟ, ᱥᱚᱭᱛᱟᱱ ᱴᱷᱮᱱ ᱦᱚᱸ ᱫᱟᱲᱮ ᱢᱮᱱᱟᱜᱼᱟ᱾ ᱥᱚᱭᱛᱟᱱ ᱦᱚᱸ ᱦᱟᱦᱟᱲᱟ ᱠᱟᱹᱢᱤ ᱠᱟᱹᱢᱤ ᱫᱟᱲᱮᱭᱟᱜᱼᱟ ᱟᱨ ᱥᱚᱭᱛᱟᱱ ᱦᱚᱸ ᱵᱩᱞᱟᱹᱣ ᱫᱟᱲᱮᱭᱟᱵᱚᱱᱟ ᱟᱨ ᱱᱚᱝᱠᱟ ᱞᱮᱠᱟᱛᱮ ᱤᱥᱥᱚᱨ ᱠᱷᱚᱱᱮ ᱤᱫᱤ ᱯᱷᱟᱨᱟᱠ ᱫᱟᱲᱮᱭᱟᱵᱚᱱᱟ᱾ ᱟᱹᱰᱤ ᱛᱮ ᱟᱹᱰᱤ ᱦᱩᱥᱭᱟᱹᱨ ᱡᱮᱢᱚᱱ ᱵᱚᱱ ᱛᱟᱦᱮᱱ᱾ ᱥᱚᱱᱚᱛ ᱡᱤᱣᱤ ᱫᱚ ᱤᱥᱥᱚᱨᱟᱜ ᱠᱟᱛᱷᱟ ᱞᱮᱠᱟᱛᱮ ᱪᱟᱞᱟᱜᱼᱟ᱾ ᱥᱚᱱᱚᱛ ᱡᱤᱣᱤ ᱫᱚ ᱥᱚᱱᱚᱛᱟᱜ ᱠᱟᱛᱷᱟ ᱠᱚᱭ ᱜᱟᱞᱢᱟᱨᱟᱜᱼᱟ᱾ ᱥᱚᱱᱚᱛ ᱡᱤᱣᱤ ᱫᱚ ᱵᱷᱟᱹᱜᱤ ᱰᱟᱦᱟᱨ ᱥᱮᱫ ᱤᱫᱤ ᱢᱮᱭᱟ᱾ ᱩᱱᱤ ᱦᱚᱲᱟᱜ ᱡᱤᱵᱚᱱ ᱧᱮᱞ ᱢᱮ, ᱩᱱᱤ ᱦᱚᱲᱟᱜ ᱡᱤᱵᱚᱱᱮᱢ ᱧᱮᱞ ᱞᱮᱠᱷᱟᱱ ᱜᱮᱢ ᱵᱟᱰᱟᱭ ᱫᱟᱲᱮᱭᱟᱜᱼᱟ ᱡᱮ ᱩᱱᱤ ᱨᱮᱭᱟᱜ ᱠᱟᱹᱢᱤ ᱫᱚ, ᱩᱱᱤ ᱚᱠᱟᱭ ᱦᱟᱦᱟᱲᱟ ᱠᱟᱹᱢᱤ ᱠᱚᱭ ᱠᱟᱹᱢᱤᱭᱟ, ᱚᱱᱟ ᱫᱚ ᱥᱚᱱᱚᱛ ᱡᱤᱣᱤ ᱥᱮᱫ ᱠᱷᱚᱡ ᱠᱟᱱᱟ ᱥᱮ ᱵᱮᱥᱚᱱᱚᱛᱟᱜ ᱥᱮᱫ ᱠᱷᱚᱡ ᱠᱟᱱᱟ᱾ ᱩᱱᱤᱭᱟᱜ ᱡᱤᱵᱚᱱ ᱧᱮᱞ ᱢᱮ᱾ ᱩᱱᱤᱭᱟᱜ ᱡᱤᱵᱚᱱ ᱡᱩᱫᱤ ᱥᱚᱱᱚᱛ ᱡᱤᱵᱚᱱᱮ ᱠᱷᱮᱢᱟᱣᱮᱫ, ᱩᱱᱤ ᱡᱩᱫᱤ ᱢᱤᱫᱴᱮᱡ ᱥᱚᱱᱚᱛ ᱡᱤᱵᱚᱱ ᱠᱷᱮᱢᱟᱣ ᱞᱟᱹᱜᱤᱫ ᱟᱢᱮ ᱩᱥᱠᱩᱨᱮᱫ ᱢᱮ, ᱩᱱᱤ ᱡᱩᱫᱤ ᱤᱥᱥᱚᱨᱟᱜ ᱠᱟᱛᱷᱟᱭ ᱢᱟᱱᱟᱣᱮᱫ, ᱩᱱᱤ ᱤᱥᱥᱚᱨᱟᱜ ᱠᱟᱛᱷᱟ ᱯᱟᱲᱦᱟᱣ, ᱤᱥᱥᱚᱨᱟᱜ ᱠᱟᱛᱷᱟ ᱥᱮᱫ ᱞᱮᱠᱟᱛᱮ ᱪᱟᱞᱟᱜ ᱞᱟᱹᱜᱤᱫ ᱮ ᱩᱥᱠᱩᱨᱮᱫ ᱢᱮ, ᱛᱚᱵᱮ ᱫᱚᱢ ᱵᱟᱰᱟᱭ ᱫᱟᱲᱮᱭᱟᱜᱼᱟ, ᱦᱮᱸ, ᱡᱮ ᱱᱩᱭ ᱫᱚᱭ ᱥᱚᱱᱚᱛ ᱡᱤᱣᱤ ᱥᱮᱫ ᱠᱷᱚᱡ ᱠᱟᱱᱟ᱾ ᱟᱨ ᱡᱩᱫᱤ ᱩᱱᱤ ᱤᱥᱥᱚᱨᱟᱜ ᱠᱟᱛᱷᱟ ᱥᱚᱸᱜᱮ ᱪᱮᱫ ᱦᱚᱸ ᱞᱮᱱᱟ ᱫᱮᱱᱟ ᱵᱟᱹᱱᱩᱜ ᱛᱟᱭ, ᱛᱚᱵᱮ ᱟᱹᱰᱤ ᱩᱥᱟᱹᱨᱟᱢ ᱵᱩᱡᱽ ᱫᱟᱲᱮᱭᱟᱜᱼᱟ ᱩᱱᱤ ᱫᱚ ᱥᱚᱱᱚᱛ ᱡᱤᱣᱤ ᱥᱮᱫ ᱠᱷᱚᱡ ᱫᱚᱭ ᱵᱟᱝ ᱠᱟᱱᱟ᱾ ᱫᱚᱥᱟᱨᱟᱜ ᱡᱤᱱᱤᱥ, ᱵᱷᱩᱛ ᱠᱚ ᱪᱮᱛᱟᱱ ᱨᱮ ᱯᱨᱚᱵᱷᱩ ᱡᱤᱥᱩ ᱢᱟᱹᱥᱤᱭᱟᱜ ᱫᱟᱲᱮ ᱢᱮᱱᱟᱜᱼᱟ᱾ ᱵᱷᱩᱛ ᱠᱚ ᱪᱮᱛᱟᱱ ᱨᱮ ᱯᱨᱚᱵᱷᱩ ᱡᱤᱥᱩ ᱢᱟᱹᱥᱤᱭᱟᱜ ᱫᱟᱲᱮ ᱢᱮᱱᱟᱜᱼᱟ᱾ ᱮᱠᱮᱱ ᱯᱨᱚᱵᱷᱩ ᱡᱤᱥᱩ ᱢᱟᱹᱥᱤ ᱜᱮ ᱥᱚᱭᱛᱟᱱ ᱟᱨ ᱩᱱᱤᱭᱟᱜ ᱫᱟᱲᱮ ᱠᱷᱚᱱᱮ ᱪᱷᱟᱰᱟᱣ ᱫᱟᱲᱮᱭᱟᱵᱚᱱᱟ᱾ ᱯᱨᱚᱵᱷᱩ ᱡᱤᱥᱩ ᱢᱟᱹᱥᱤ ᱜᱮ ᱩᱱᱤ ᱵᱟᱹᱲᱤᱡ ᱡᱤᱣᱟᱜ ᱦᱟᱨᱠᱮᱛ ᱟᱨ ᱥᱟᱥᱮᱛ ᱠᱷᱚᱱ ᱟᱵᱚᱭ ᱵᱟᱧᱪᱟᱣ ᱫᱟᱲᱮᱭᱟᱵᱚᱱᱟ᱾ ᱟᱨ ᱚᱠᱚᱭ ᱦᱚᱸ ᱵᱟᱠᱚ ᱵᱟᱧᱪᱟᱣ ᱫᱟᱲᱮᱭᱟᱵᱚᱱᱟ᱾ ᱦᱮᱸ, ᱯᱨᱚᱵᱷᱩ ᱡᱤᱥᱩ ᱢᱟᱹᱥᱤ ᱧᱩᱛᱩᱢ ᱛᱮ ᱡᱟᱦᱟᱸᱭ ᱜᱮᱠᱚ ᱠᱚᱭᱮᱫ ᱠᱟᱱ, ᱟᱵᱚᱨᱮᱱ ᱱᱚᱝᱠᱟᱱ ᱟᱹᱭᱩᱨ ᱠᱚ ᱢᱮᱱᱟᱜ ᱠᱚᱣᱟ, ᱜᱩᱨᱩ ᱠᱚ ᱢᱮᱱᱟᱜ ᱠᱚᱣᱟ, ᱫᱷᱚᱨᱚᱢ ᱜᱩᱨᱩ ᱠᱚ ᱢᱮᱱᱟᱜ ᱠᱚᱣᱟ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ ᱟᱨ ᱩᱱᱤᱭᱟᱜ ᱫᱟᱲᱮ ᱛᱮ ᱠᱚ ᱠᱚᱭᱮᱫ ᱠᱟᱱ, ᱩᱱᱠᱩ ᱚᱱᱠᱟᱱ ᱦᱚᱲ ᱦᱚᱸ ᱵᱷᱩᱛ ᱠᱚ ᱠᱷᱚᱱ ᱠᱚ ᱩᱰᱩᱠ ᱫᱟᱲᱮᱭᱟᱵᱚᱱᱟ᱾ ᱛᱮᱥᱟᱨᱟᱜ ᱡᱩᱫᱤ ᱵᱚᱱ ᱧᱮᱞ ᱞᱮᱠᱷᱟᱡ, ᱱᱚᱰᱮ ᱛᱮᱥᱟᱨᱟᱜ, ᱯᱟᱹᱛᱭᱟᱹᱣ ᱛᱟᱦᱮᱱ ᱠᱷᱟᱱ ᱡᱤᱥᱩ ᱧᱩᱛᱩᱢ ᱛᱮ ᱵᱷᱩᱛ ᱵᱚᱱ ᱞᱟᱜᱟ ᱫᱟᱲᱮᱭᱟᱠᱚᱣᱟ᱾ ᱱᱚᱰᱮ ᱟᱹᱰᱤ ᱯᱩᱥᱴᱟᱹᱣ ᱛᱮ ᱯᱨᱚᱵᱷᱩ ᱡᱤᱥᱩ ᱢᱟᱹᱥᱤ ᱱᱚᱣᱟᱭ ᱞᱟᱹᱭᱟᱫ ᱵᱚᱱᱟ, ᱡᱩᱫᱤ ᱟᱵᱚ ᱯᱟᱹᱛᱭᱟᱹᱣ ᱛᱟᱦᱮᱱ ᱛᱟᱵᱚᱱ ᱠᱷᱟᱱ, ᱛᱚᱵᱮ ᱡᱤᱥᱩ ᱢᱟᱹᱥᱤ ᱡᱟᱹᱨᱩᱲ, ᱡᱤᱥᱩ ᱢᱟᱹᱥᱤᱭᱟᱜ ᱫᱟᱲᱮ ᱞᱟᱲᱪᱟᱲ ᱠᱟᱛᱮ ᱡᱟᱹᱨᱩᱲ ᱱᱩᱠᱩ ᱥᱚᱭᱛᱟᱱ ᱟᱨ ᱥᱚᱭᱛᱟᱱ ᱨᱮᱱ ᱛᱤᱱᱟᱹᱜ ᱡᱤᱣ ᱠᱚ ᱢᱮᱱᱟᱜ ᱠᱚ, ᱵᱟᱹᱲᱤᱡ ᱡᱤᱣ ᱠᱚ ᱢᱮᱱᱟᱜ ᱠᱚ, ᱩᱱᱠᱩ ᱵᱚᱱ ᱞᱟᱜᱟ ᱫᱟᱲᱮᱭᱟᱠᱚᱣᱟ᱾ ᱟᱨ ᱱᱚᱣᱟ ᱜᱷᱚᱴᱚᱱᱟ ᱜᱮ ᱡᱩᱫᱤ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱸᱰᱮ ᱠᱷᱚᱱ ᱵᱚᱱ ᱯᱟᱲᱦᱟᱣ ᱞᱮᱠᱷᱟᱱ, ᱚᱸᱰᱮ ᱟᱹᱰᱤ ᱯᱩᱥᱴᱟᱹᱣ ᱛᱮ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚᱭ ᱢᱮᱛᱟ ᱠᱚ ᱠᱟᱱᱟ, ᱪᱮᱫᱟᱜ ᱩᱱᱠᱩ ᱵᱷᱩᱛ ᱵᱟᱠᱚ ᱩᱰᱩᱠ ᱫᱟᱲᱮᱭᱟᱫᱮᱭᱟ ᱢᱮᱱᱛᱮ᱾ ᱱᱚᱰᱮ ᱢᱟᱛᱷᱟᱭ 17 ᱦᱟᱹᱴᱤᱧ ᱨᱮᱱᱟᱝ 19 ᱠᱟᱹᱞᱤ ᱠᱷᱚᱱ 21 ᱠᱟᱹᱞᱤ ᱱᱚᱰᱮ ᱢᱮᱱᱫᱟ, ᱤᱱᱟᱹ ᱛᱟᱭᱚᱢ ᱪᱮᱞᱟ ᱠᱚᱫᱚ ᱦᱟᱯᱮ ᱦᱟᱯᱮ ᱛᱮ ᱦᱮᱡ ᱠᱟᱛᱮ ᱡᱤᱥᱩ ᱠᱚ ᱢᱮᱛᱟ ᱫᱮᱭᱟ, "ᱟᱞᱮ ᱫᱚ ᱪᱮᱠᱟᱛᱮ ᱵᱟᱞᱮ ᱩᱰᱩᱠ ᱫᱟᱲᱮᱭᱟᱫᱮᱭᱟ?" ᱱᱚᱣᱟ ᱜᱷᱚᱴᱚᱱᱟ ᱜᱮ ᱚᱸᱰᱮ ᱦᱚᱸ ᱚᱞ ᱟᱠᱟᱱᱟ᱾ ᱛᱚᱵᱮ ᱚᱸᱰᱮ ᱫᱚ ᱟᱨᱦᱚᱸ ᱛᱷᱚᱲᱟ ᱢᱤᱫ ᱵᱟᱨ ᱰᱤᱴᱮᱞ ᱛᱮ ᱛᱷᱚᱲᱟ ᱚᱞ ᱟᱠᱟᱱᱟ᱾ ᱚᱸᱰᱮ ᱪᱮᱞᱟ ᱠᱚᱠᱚ ᱯᱨᱚᱵᱷᱩ ᱡᱤᱥᱩ ᱢᱟᱹᱥᱤ ᱴᱷᱮᱡ ᱠᱚ ᱦᱮᱡ ᱮᱱᱟ ᱟᱨ ᱠᱚ ᱠᱩᱞᱤ ᱠᱮᱫᱮᱭᱟ ᱡᱮ, "ᱪᱮᱫᱟᱜ ᱟᱞᱮ ᱫᱚ ᱵᱟᱞᱮ ᱩᱰᱩᱠ ᱫᱟᱲᱮᱭᱟᱫᱮᱭᱟ?" ᱡᱤᱥᱩᱭ ᱢᱮᱛᱟᱫ ᱠᱚᱣᱟ, "ᱟᱯᱮᱭᱟᱜ ᱱᱟᱥᱮ ᱯᱟᱹᱛᱭᱟᱹᱣ ᱤᱭᱟᱹᱛᱮ ᱵᱟᱯᱮ ᱫᱟᱲᱮᱭᱟᱫᱟ᱾ ᱟᱯᱮᱭᱟᱜ ᱱᱟᱥᱮ ᱯᱟᱹᱛᱭᱟᱹᱣ ᱤᱭᱟᱹᱛᱮ᱾ ᱯᱟᱹᱛᱭᱟᱹᱣ ᱠᱮᱴᱮᱡ ᱡᱮᱢᱚᱱ ᱛᱟᱦᱮᱱ, ᱱᱟᱥᱮ ᱫᱚ ᱵᱟᱝ, ᱠᱮᱴᱮᱡ ᱯᱟᱹᱛᱭᱟᱹᱣ ᱛᱟᱦᱮᱱ᱾ ᱟᱨ ᱠᱮᱴᱮᱡ ᱯᱟᱹᱛᱭᱟᱹᱣ ᱛᱟᱦᱮᱱ ᱠᱷᱟᱱ ᱛᱚᱵᱮ ᱟᱵᱚ ᱦᱚᱸ ᱥᱚᱭᱛᱟᱱ ᱟᱨ ᱥᱚᱭᱛᱟᱱ ᱨᱮᱱ ᱡᱤᱣ ᱠᱚ ᱪᱮᱛᱟᱱ ᱨᱮ ᱮᱠᱛᱤᱭᱟᱹᱨᱤ ᱵᱚᱱ ᱟᱹᱜᱩ ᱫᱟᱲᱮᱭᱟᱜᱼᱟ ᱥᱮᱵᱚᱱ ᱮᱢ ᱫᱟᱲᱮᱭᱟᱜᱼᱟ᱾ ᱟᱨ ᱪᱮᱫ ᱞᱮᱠᱟ ᱯᱨᱚᱵᱷᱩ ᱡᱤᱥᱩ ᱢᱟᱹᱥᱤ ᱵᱟᱹᱲᱤᱡ ᱡᱤᱣ ᱠᱚᱭ ᱞᱟᱜᱟ ᱠᱮᱫ ᱠᱚ, ᱚᱱᱠᱟ ᱟᱵᱚ ᱦᱚᱸ ᱵᱟᱹᱲᱤᱡ ᱡᱤᱣ ᱠᱚᱵᱚᱱ ᱞᱟᱜᱟ ᱫᱟᱲᱮᱭᱟᱠᱚᱣᱟ᱾ ᱞᱟᱦᱟ ᱥᱮᱫ ᱢᱮᱱᱫᱟ, "ᱥᱟᱹᱨᱤᱜᱤᱧ ᱢᱮᱛᱟ ᱯᱮ ᱠᱟᱱᱟ, ᱥᱟᱹᱨᱤᱜᱤᱧ ᱢᱮᱛᱟ ᱯᱮ ᱠᱟᱱᱟ, ᱛᱩᱲᱤ ᱡᱟᱝ ᱤᱱᱟᱹᱜ ᱦᱚᱸ ᱵᱤᱥᱣᱟᱹᱥ ᱛᱟᱦᱮᱱ ᱛᱟᱯᱮ, ᱟᱨ ᱱᱚᱣᱟ ᱵᱩᱨᱩ ᱯᱮ ᱢᱮᱛᱟᱜ, 'ᱱᱚᱰᱮ ᱠᱷᱚᱱ ᱦᱟᱸᱰᱮ ᱚᱪᱚᱜᱚᱜ ᱢᱟ, ᱚᱪᱚᱜᱚᱜ ᱢᱮ,' ᱮᱸᱰᱮᱠᱷᱟᱱ ᱚᱱᱟ ᱫᱚ ᱩᱪᱟᱹᱲᱚᱜᱼᱟ᱾ ᱟᱯᱮ ᱞᱟᱹᱜᱤᱫ ᱵᱤᱱ ᱫᱟᱲᱮᱭᱟᱱᱟᱜ ᱫᱚ ᱪᱮᱫ ᱜᱮ ᱵᱟᱹᱱᱩᱜᱼᱟ᱾ ᱢᱮᱱᱠᱷᱟᱱ ᱱᱩᱭ ᱡᱟᱹᱛ ᱨᱮᱱ ᱠᱚᱫᱚ ᱠᱚᱭ ᱡᱚᱝ ᱟᱨ ᱩᱯᱟᱹᱥ ᱵᱮᱜᱚᱨ ᱚᱦᱚ ᱜᱮᱠᱚ ᱩᱰᱩᱠ ᱞᱮᱱᱟ᱾ ᱢᱤᱫ ᱵᱟᱨ ᱵᱟᱹᱲᱤᱡ ᱡᱤᱣᱤ ᱫᱚ ᱛᱷᱚᱲᱟ ᱰᱷᱤᱴ ᱧᱚᱜ ᱜᱮ ᱢᱮᱱᱟᱜ ᱠᱚᱣᱟ, ᱩᱥᱟᱹᱨᱟ ᱛᱮᱫᱚ ᱵᱟᱠᱚ ᱩᱰᱩᱠᱚᱜᱼᱟ᱾ ᱚᱱᱠᱟᱱ ᱠᱚ ᱩᱰᱩᱠ ᱠᱚ ᱞᱟᱹᱜᱤᱫ ᱫᱚ ᱮᱠᱮᱱ ᱯᱟᱹᱛᱭᱟᱹᱣ ᱢᱚᱛᱚ ᱫᱚ ᱵᱟᱝ, ᱚᱱᱟ ᱥᱟᱶ ᱥᱟᱶᱛᱮ ᱩᱯᱟᱹᱥ ᱠᱚᱭ ᱡᱚᱝ ᱨᱮᱱᱟᱜ ᱡᱟᱹᱨᱩᱲ ᱢᱮᱱᱟᱜᱼᱟ᱾ ᱚᱱᱟ ᱛᱮᱜᱮ ᱟᱵᱚ ᱛᱤᱱᱟᱹᱜ ᱠᱷᱨᱤᱥᱴᱟᱱ ᱯᱟᱹᱛᱭᱟᱹᱣ ᱨᱮ ᱢᱮᱱᱟᱜ ᱵᱚᱱ, ᱟᱵᱚ ᱫᱚ ᱩᱯᱟᱹᱥ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱᱟ᱾ ᱩᱯᱟᱹᱥ ᱠᱚᱭ ᱡᱚᱝ, ᱡᱩᱫᱤ ᱩᱯᱟᱹᱥ ᱠᱚᱭ ᱡᱚᱝ ᱨᱮᱵᱚᱱ ᱫᱩᱲᱩᱵ ᱮᱱ, ᱛᱚᱵᱮ ᱤᱥᱥᱚᱨᱟᱜ ᱫᱟᱲᱮ ᱟᱵᱚ ᱟᱨᱜᱮ ᱠᱮᱴᱮᱡ ᱫᱟᱲᱮ ᱦᱚᱪᱚ ᱵᱚᱱᱟᱭ᱾ ᱟᱨ ᱱᱚᱝᱠᱟ ᱞᱮᱠᱟᱛᱮ ᱥᱚᱭᱛᱟᱱ ᱟᱨ ᱩᱱᱤᱭᱟᱜ ᱠᱟᱹᱢᱤ ᱵᱚᱱ ᱩᱰᱩᱠ ᱫᱟᱲᱮᱭᱟᱜᱼᱟ᱾ ᱛᱚᱵᱮ ᱱᱚᱰᱮ ᱠᱷᱚᱡ ᱟᱵᱚᱣᱟᱜ ᱡᱤᱵᱚᱱ ᱞᱟᱹᱜᱤᱫ ᱪᱮᱫ ᱵᱚᱱ ᱪᱮᱫ ᱫᱟᱲᱮᱭᱟᱜᱼᱟ? ᱯᱮᱭᱟ ᱡᱤᱱᱤᱥ᱾ ᱡᱚᱛᱚ ᱠᱷᱚᱡ ᱯᱟᱹᱦᱤᱞ ᱡᱤᱱᱤᱥ ᱫᱚ ᱱᱚᱣᱟ ᱜᱮ ᱡᱮ ᱵᱟᱹᱲᱤᱡ ᱡᱤᱣ ᱠᱚ ᱟᱹᱰᱤ ᱦᱟᱞᱠᱟ ᱨᱮ ᱟᱞᱚ ᱵᱚᱱ ᱦᱟᱛᱟᱣ ᱠᱚ᱾ ᱵᱟᱹᱲᱤᱡ ᱡᱤᱣ ᱠᱚ ᱟᱹᱰᱤ ᱛᱮᱫ ᱟᱹᱰᱤ ᱦᱟᱞᱠᱟ ᱨᱮ ᱟᱞᱚ ᱵᱚᱱ ᱦᱟᱛᱟᱣ ᱠᱚ᱾ ᱱᱤᱛᱚᱜ ᱟᱹᱰᱤ ᱩᱛᱟᱹᱨ ᱟᱭᱢᱟ ᱦᱚᱲ ᱫᱚ ᱱᱚᱝᱠᱟ ᱢᱮᱱᱟᱜᱼᱟ, ᱥᱟᱭᱮᱱᱥ ᱨᱮᱱᱟᱝ ᱡᱟᱢᱟᱱᱟ ᱠᱟᱱᱟ, ᱚᱱᱟᱛᱮ, "ᱳᱦ, ᱵᱟᱹᱲᱤᱡ ᱡᱤᱣ, ᱵᱚᱸᱜᱟ, ᱵᱷᱩᱛ, ᱱᱩᱠᱩ ᱠᱚᱨᱮ ᱫᱚ ᱤᱧ ᱫᱚ ᱯᱟᱹᱛᱭᱟᱹᱣ ᱜᱮ ᱵᱟᱹᱱᱩᱜ ᱛᱤᱧᱟ, ᱤᱥᱥᱚᱨ ᱨᱮᱦᱚᱸ ᱯᱟᱹᱛᱭᱟᱹᱣ ᱵᱟᱹᱱᱩᱜ ᱛᱤᱧᱟ᱾" ᱢᱮᱱᱠᱷᱟᱱ ᱟᱹᱰᱤ ᱛᱮᱫ ᱟᱹᱰᱤ ᱦᱟᱞᱠᱟ ᱛᱮ ᱡᱮᱢᱚᱱ ᱱᱚᱣᱟ ᱟᱞᱚᱵᱚᱱ ᱦᱟᱛᱟᱣ᱾ ᱪᱮᱫ ᱞᱮᱠᱟ ᱯᱷᱤᱡᱤᱠᱟᱞ ᱫᱩᱱᱤᱭᱟᱹ ᱢᱮᱱᱟᱜᱼᱟ, ᱣᱟᱨᱞᱰ ᱢᱮᱱᱟᱜᱼᱟ, ᱚᱱᱠᱟ ᱜᱮ ᱥᱯᱤᱨᱤᱪᱩᱣᱟᱞ ᱢᱤᱫᱴᱮᱡ ᱣᱟᱨᱞᱰ ᱢᱮᱱᱟᱜᱼᱟ, ᱚᱠᱟᱨᱮ ᱤᱥᱚᱨ ᱢᱮᱱᱟᱭᱟ, ᱤᱥᱚᱨ ᱨᱮᱱ ᱫᱩᱛ ᱠᱚ ᱢᱮᱱᱟᱜ ᱠᱚᱣᱟ, ᱤᱥᱚᱨ ᱨᱮᱱ ᱡᱤᱣ ᱢᱮᱱᱟᱜ ᱠᱚᱣᱟ᱾ ᱚᱱᱠᱟ ᱞᱮᱠᱟᱜᱮ ᱥᱚᱭᱛᱟᱱ ᱟᱨ ᱥᱚᱭᱛᱟᱱ ᱨᱮᱱ ᱫᱩᱛ ᱠᱚ ᱢᱮᱱᱟᱜ ᱠᱚᱣᱟ, ᱥᱚᱭᱛᱟᱱ ᱨᱮᱱ ᱵᱟᱹᱲᱤᱡ ᱡᱤᱣ ᱠᱚ ᱢᱮᱱᱟᱜ ᱠᱚᱣᱟ᱾ ᱟᱹᱰᱤ ᱛᱮ ᱟᱹᱰᱤ ᱦᱟᱞᱠᱟ ᱛᱮ ᱡᱮᱢᱚᱱ ᱟᱞᱚᱵᱚᱱ ᱦᱟᱛᱟᱣ᱾ ᱮᱱᱛᱮ ᱵᱟᱭᱵᱮᱞ ᱟᱹᱰᱤ ᱥᱟᱯᱷᱟ ᱛᱮ ᱢᱮᱱ ᱮᱫᱟ ᱡᱮ ᱵᱟᱹᱲᱤᱡ ᱡᱤᱣ ᱠᱚ ᱢᱮᱱᱟᱜ ᱠᱚᱣᱟ, ᱵᱷᱩᱛ ᱠᱚ ᱢᱮᱱᱟᱜ ᱠᱚᱣᱟ ᱢᱮᱱᱛᱮ᱾ ᱵᱟᱹᱲᱤᱡ ᱡᱤᱣ ᱠᱚ ᱟᱵᱚᱣᱟᱜ ᱡᱤᱵᱚᱱ ᱤᱥᱥᱚᱨ ᱵᱤᱨᱩᱫᱽ ᱨᱮᱠᱚ ᱟᱹᱭᱩᱨ ᱫᱟᱲᱮᱭᱟᱜᱼᱟ᱾ ᱵᱟᱹᱲᱤᱡ ᱡᱤᱣ ᱠᱚ ᱟᱵᱚᱣᱟᱜ ᱡᱤᱵᱚᱱ ᱤᱥᱥᱚᱨ ᱵᱤᱨᱩᱫᱽ ᱨᱮᱠᱚ ᱟᱹᱭᱩᱨ ᱫᱟᱲᱮᱭᱟᱜᱼᱟ᱾ ᱟᱨ ᱪᱮᱫ ᱞᱮᱠᱟ ᱱᱚᱣᱟ ᱠᱷᱚᱱ ᱞᱟᱦᱟᱨᱮᱧ ᱢᱮᱱ ᱠᱮᱫ, ᱛᱮᱦᱮᱧ ᱫᱷᱟᱹᱨᱛᱤ ᱨᱮ ᱟᱭᱢᱟ ᱨᱚᱠᱚᱢᱟᱜ ᱵᱟᱹᱲᱤᱡ ᱡᱤᱱᱤᱥ ᱱᱚᱣᱟ ᱠᱟᱨᱚᱱ ᱛᱮᱜᱮ ᱦᱩᱭᱩᱜ ᱠᱟᱱᱟ, ᱮᱱᱛᱮ ᱩᱱᱠᱩ ᱠᱚᱫᱚ ᱵᱟᱹᱲᱤᱡ ᱡᱤᱣ ᱛᱮᱠᱚ ᱟᱹᱭᱩᱨ ᱦᱚᱪᱚᱜ ᱠᱟᱱᱟ᱾ ᱟᱨ ᱟᱵᱚ ᱯᱟᱹᱛᱭᱟᱹᱣ ᱦᱚᱲ ᱦᱚᱸ, ᱯᱟᱹᱛᱭᱟᱹᱣ ᱨᱮ ᱢᱮᱱᱟᱜ ᱵᱚᱱ ᱦᱚᱲ ᱦᱚᱸ, ᱟᱹᱰᱤ ᱟᱭᱢᱟ ᱥᱚᱢᱚᱭ ᱱᱚᱝᱠᱟ ᱦᱩᱭ ᱫᱟᱲᱮᱭᱟᱜᱼᱟ, ᱵᱟᱹᱲᱤᱡ ᱡᱤᱣ ᱟᱵᱚ ᱵᱟᱹᱲᱤᱡ ᱥᱮᱫ ᱮ ᱟᱹᱭᱩᱨ ᱤᱫᱤ ᱫᱟᱲᱮᱭᱟᱵᱚᱱᱟ᱾ ᱟᱨ ᱛᱮᱥᱟᱨᱟᱜ ᱡᱤᱱᱤᱥ, ᱯᱨᱚᱵᱷᱩ ᱡᱤᱥᱩ ᱢᱟᱹᱥᱤᱭᱟᱜ ᱫᱟᱲᱮ ᱨᱮ ᱯᱟᱹᱛᱭᱟᱹᱣ ᱠᱟᱛᱮ ᱵᱟᱹᱲᱤᱡ ᱡᱤᱣ ᱵᱚᱱ ᱞᱟᱜᱟ ᱫᱟᱲᱮᱭᱟᱠᱚᱣᱟ᱾ ᱯᱨᱚᱵᱷᱩ ᱡᱤᱥᱩ ᱢᱟᱹᱥᱤᱭᱟᱜ ᱧᱩᱛᱩᱢ ᱨᱮ ᱯᱟᱹᱛᱭᱟᱹᱣ ᱠᱟᱛᱮ ᱵᱟᱹᱲᱤᱡ ᱡᱤᱣ ᱵᱚᱱ ᱞᱟᱜᱟ ᱫᱟᱲᱮᱭᱟᱠᱚᱣᱟ᱾ ᱛᱚᱵᱮ ᱛᱮᱦᱮᱧᱟᱜ ᱱᱚᱣᱟ ᱚᱠᱟ ᱠᱟᱛᱷᱟ ᱠᱚᱵᱚᱱ ᱪᱮᱫ ᱠᱮᱫ, ᱟᱥᱚᱜ ᱠᱟᱹᱱᱟᱹᱧ ᱱᱚᱣᱟ ᱠᱷᱚᱱ ᱛᱮᱦᱮᱧ ᱵᱚᱱ ᱪᱮᱫ ᱫᱟᱲᱮᱭᱟᱫᱟ ᱪᱮᱫ ᱞᱮᱠᱟ ᱡᱮ ᱵᱟᱹᱲᱤᱡ ᱡᱤᱣ ᱫᱚ ᱢᱮᱱᱟᱜ ᱠᱚᱣᱟ ᱟᱨ ᱩᱱᱠᱩ ᱟᱵᱚᱣᱟᱜ ᱡᱤᱵᱚᱱ ᱨᱮ ᱯᱨᱚᱵᱷᱟᱣ ᱠᱚ ᱟᱹᱜᱩ ᱫᱟᱲᱮᱭᱟᱜᱼᱟ, ᱢᱮᱱᱠᱷᱟᱱ ᱵᱚᱛᱚᱨᱚᱜ ᱨᱮᱱᱟᱜ ᱡᱟᱹᱨᱩᱲ ᱵᱟᱹᱱᱩᱜᱼᱟ᱾ ᱟᱵᱚ ᱡᱩᱫᱤ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱢᱮᱱᱟᱜ ᱵᱚᱱ ᱟᱨ ᱯᱨᱚᱵᱷᱩ ᱡᱤᱥᱩ ᱢᱟᱹᱥᱤᱭᱟᱜ ᱯᱟᱹᱛᱭᱟᱹᱣ ᱨᱮᱵᱚᱱ ᱯᱟᱹᱛᱭᱟᱹᱣ ᱟᱠᱟᱱ ᱟᱨ ᱩᱱᱤ ᱨᱮᱵᱚᱱ ᱡᱟᱢᱟᱲ ᱟᱠᱟᱱ, ᱛᱚᱵᱮ ᱵᱟᱹᱲᱤᱡ ᱡᱤᱣ ᱠᱚ ᱫᱚᱵᱚᱱ ᱞᱟᱜᱟ ᱫᱟᱲᱮᱭᱟᱠᱚᱣᱟ, ᱵᱟᱹᱲᱤᱡ ᱡᱤᱣᱟᱜ ᱠᱟᱹᱢᱤ ᱠᱚᱫᱚ ᱵᱚᱱ ᱪᱟᱵᱟ ᱫᱟᱲᱮᱭᱟᱜᱼᱟ᱾ ᱱᱚᱣᱟ ᱢᱤᱫᱴᱮᱡ ᱫᱟᱲᱮ ᱤᱥᱚᱨ ᱵᱟᱵᱟ ᱟᱵᱚᱭ ᱮᱢ ᱟᱠᱟᱫ ᱵᱚᱱᱟ᱾ ᱟᱥᱚᱜ ᱠᱟᱹᱱᱟᱹᱧ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱠᱷᱚᱱ ᱟᱯᱮ ᱯᱮ ᱪᱮᱫ ᱟᱠᱟᱫ ᱛᱟᱵᱚᱱᱟ ᱥᱮ ᱟᱵᱚ ᱡᱚᱛᱚ ᱜᱮᱵᱚᱱ ᱪᱮᱫ ᱠᱮᱫᱟ᱾ ᱵᱚᱛᱚᱨᱚᱜ ᱨᱮᱱᱟᱜ ᱡᱟᱹᱨᱩᱲ ᱵᱟᱹᱱᱩᱜᱼᱟ, ᱟᱵᱚ ᱴᱷᱮᱱ ᱤᱥᱚᱨᱟᱜ ᱫᱟᱲᱮ ᱢᱮᱱᱟᱜᱼᱟ᱾ ᱚᱱᱟ ᱛᱮᱜᱮ ᱟᱵᱚ ᱡᱮᱢᱚᱱ ᱤᱥᱚᱨ ᱨᱮᱵᱚᱱ ᱯᱟᱹᱛᱭᱟᱹᱜ, ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ, ᱯᱨᱚᱵᱷᱩ ᱡᱤᱥᱩ ᱢᱟᱹᱥᱤᱭᱟᱜ ᱧᱩᱛᱩᱢ ᱛᱮ ᱱᱩᱠᱩ ᱵᱷᱩᱛ ᱠᱚ ᱫᱚᱵᱚᱱ ᱞᱟᱜᱟ ᱫᱟᱲᱮᱭᱟᱠᱚᱣᱟ᱾ ᱟᱫᱚ ᱫᱮᱞᱟ ᱵᱚᱱ ᱢᱩᱪᱟᱹᱫ ᱨᱮᱵᱚᱱ ᱠᱚᱭ ᱡᱚᱝᱟ᱾ ᱟᱨ ᱡᱩᱫᱤ ᱛᱮᱦᱮᱧ ᱡᱟᱦᱟᱸᱭ ᱟᱯᱮᱭᱟᱜ ᱡᱤᱵᱚᱱ ᱨᱮ ᱡᱟᱦᱟᱸ ᱞᱮᱠᱟᱛᱮ ᱡᱩᱫᱤ ᱵᱟᱹᱲᱤᱡ ᱡᱤᱣ ᱠᱟᱨᱚᱱ ᱛᱮ ᱟᱯᱮᱭᱟᱜ ᱡᱤᱵᱚᱱ ᱡᱟᱦᱟᱸ ᱞᱮᱠᱟ ᱢᱩᱥᱠᱤᱞ ᱚᱵᱚᱥᱛᱷᱟ ᱨᱮ ᱢᱮᱱᱟᱜ, ᱵᱟᱹᱲᱤᱡ ᱫᱚᱥᱟ ᱨᱮ ᱢᱮᱱᱟᱜ, ᱦᱟᱨᱠᱮᱛ ᱥᱟᱥᱮᱛ ᱨᱮ ᱢᱮᱱᱟᱜ ᱯᱮ, ᱱᱤᱛᱚᱜ ᱤᱧ ᱠᱚᱭᱮᱫ ᱛᱟᱵᱚᱱᱟ, ᱟᱨ ᱫᱮᱞᱟ ᱵᱚᱱ ᱯᱟᱹᱛᱭᱟᱹᱜᱼᱟ, ᱯᱟᱹᱛᱭᱟᱹᱣ ᱠᱟᱛᱮ ᱵᱚᱱ ᱠᱚᱭ ᱡᱚᱝᱟ᱾ ᱟᱨ ᱤᱧ ᱱᱚᱣᱟ ᱯᱟᱹᱛᱭᱟᱹᱣ ᱢᱮᱱᱟᱜ ᱛᱤᱧᱟᱹ ᱡᱮ ᱯᱟᱹᱛᱭᱟᱹᱣ ᱠᱟᱛᱮ ᱟᱵᱚ ᱵᱚᱱ ᱠᱚᱭ ᱞᱮᱠᱷᱟᱱ, ᱛᱤᱱᱟᱹᱜ ᱱᱩᱠᱩ ᱵᱟᱹᱲᱤᱡ ᱡᱤᱣ ᱠᱚ ᱢᱮᱱᱟᱜ ᱠᱚ, ᱡᱟᱦᱟᱸᱭ ᱟᱵᱚᱣᱟᱜ ᱡᱤᱵᱚᱱ ᱨᱮ ᱵᱟᱹᱲᱤᱡᱟᱜ ᱠᱚ ᱟᱹᱜᱩᱭ ᱨᱮᱱᱟᱜ ᱠᱚ ᱠᱩᱨᱩᱢᱩᱴᱩᱭᱮᱫ, ᱩᱱᱠᱩ ᱫᱚ ᱡᱤᱥᱩ ᱢᱟᱹᱥᱤ ᱧᱩᱛᱩᱢ ᱛᱮ ᱠᱚ ᱩᱰᱩᱠ ᱪᱟᱞᱟᱜᱼᱟ᱾ ᱟᱨ ᱟᱵᱚᱣᱟᱜ ᱡᱤᱵᱚᱱ ᱢᱤᱫᱴᱮᱱ ᱥᱚᱱᱚᱛ ᱡᱤᱣᱟᱜ ᱟᱹᱭᱩᱨ ᱨᱮ ᱛᱟᱦᱮᱱᱟ, ᱢᱤᱫᱴᱮᱱ ᱤᱥᱚᱨᱟᱜ ᱨᱟᱡᱽ ᱨᱮ ᱞᱟᱦᱟ ᱥᱮᱫ ᱞᱟᱦᱟ ᱪᱟᱞᱟᱜᱼᱟ᱾ ᱟᱫᱚ ᱫᱮᱞᱟ ᱵᱚᱱ ᱢᱩᱪᱟᱹᱫ ᱨᱮᱵᱚᱱ ᱠᱚᱭ ᱡᱚᱝᱟ ᱟᱨ ᱠᱚᱭ ᱡᱚᱝ ᱠᱟᱛᱮ ᱟᱵᱚᱣᱟᱜ ᱡᱤᱵᱚᱱ ᱤᱥᱚᱨᱟᱜ ᱛᱤ ᱨᱮᱵᱚᱱ ᱡᱤᱢᱟᱹᱭᱟ᱾ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱟᱢᱟᱜ ᱥᱚᱥᱛᱚᱨ ᱨᱮᱱᱟᱝ ᱠᱟᱛᱷᱟ ᱞᱟᱹᱜᱤᱫ ᱛᱮ᱾ ᱮᱱᱛᱮ ᱯᱨᱚᱵᱷᱩ, ᱟᱢᱟᱜ ᱥᱚᱥᱛᱚᱨ ᱨᱮᱱᱟᱝ ᱠᱟᱛᱷᱟ ᱵᱟᱭᱵᱮᱞ ᱠᱷᱚᱱ ᱟᱭᱢᱟ ᱡᱤᱱᱤᱥ ᱞᱮ ᱪᱮᱫ ᱫᱟᱲᱮᱭᱟᱜ ᱠᱟᱱᱟ᱾ ᱤᱥᱚᱨ ᱵᱟᱵᱟ, ᱟᱢ ᱵᱟᱵᱚᱛ ᱞᱮ ᱪᱮᱫ ᱫᱟᱲᱮᱭᱟᱜ ᱠᱟᱱᱟ, ᱢᱟᱱᱣᱟ ᱵᱟᱵᱚᱛ ᱞᱮ ᱪᱮᱫ ᱫᱟᱲᱮᱭᱟᱜ ᱠᱟᱱᱟ, ᱠᱟᱹᱭ ᱵᱟᱵᱚᱛ ᱞᱮ ᱪᱮᱫ ᱫᱟᱲᱮᱭᱟᱜ ᱠᱟᱱᱟ, ᱫᱷᱚᱨᱚᱢ ᱵᱟᱵᱚᱛ ᱞᱮ ᱪᱮᱫ ᱫᱟᱲᱮᱭᱟᱜ ᱠᱟᱱᱟ, ᱡᱟᱭᱡᱩᱜᱽ ᱡᱤᱭᱚᱱ ᱵᱟᱵᱚᱛ ᱞᱮ ᱪᱮᱫ ᱫᱟᱲᱮᱭᱟᱜ ᱠᱟᱱᱟ᱾ ᱛᱮᱦᱮᱧ ᱞᱮ ᱪᱮᱫ ᱠᱮᱫᱟ ᱯᱨᱚᱵᱷᱩ, ᱵᱟᱹᱲᱤᱡ ᱡᱤᱣ ᱵᱟᱵᱚᱛ ᱛᱮ᱾ ᱥᱟᱹᱨᱤᱜᱮ ᱯᱨᱚᱵᱷᱩ, ᱟᱢ ᱫᱚ ᱥᱚᱭᱛᱟᱱ, ᱡᱟᱦᱟᱸᱭ ᱫᱚ ᱟᱢ ᱨᱮᱱ ᱢᱤᱫᱴᱮᱡ ᱫᱩᱛ ᱮ ᱛᱟᱦᱮᱸ ᱠᱟᱱ, ᱟᱹᱰᱤ ᱢᱚᱡᱽ ᱫᱩᱛ ᱮᱢ ᱵᱮᱱᱟᱣ ᱞᱮᱫᱮᱭᱟ, ᱢᱮᱱᱠᱷᱟᱱ ᱩᱱᱤ ᱫᱚ ᱟᱢ ᱵᱤᱨᱩᱫᱽ ᱨᱮᱭ ᱠᱟᱹᱭ ᱠᱮᱫ ᱛᱮ ᱟᱢ ᱫᱚ ᱩᱱᱤ ᱫᱚ ᱥᱮᱨᱢᱟ ᱠᱷᱚᱱᱮᱢ ᱧᱩᱨᱦᱟᱹ ᱠᱮᱫᱮᱭᱟ᱾ ᱟᱨ ᱱᱤᱛᱚᱜ ᱫᱚ ᱩᱱᱤ ᱟᱢᱟᱜ ᱨᱟᱡᱽ ᱵᱤᱨᱩᱫᱽ ᱨᱮ ᱯᱨᱚᱵᱷᱩᱭ ᱛᱤᱸᱜᱩ ᱟᱠᱟᱱᱟ᱾ ᱟᱨ ᱱᱚᱝᱠᱟ ᱞᱮᱠᱟᱛᱮ ᱟᱢᱟᱜ ᱥᱤᱨᱡᱚᱱᱮ ᱵᱟᱹᱲᱤᱡ ᱮᱫᱟ, ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱠᱚ ᱪᱤᱠᱟᱭᱮᱫᱟ᱾ ᱟᱨ ᱟᱹᱰᱤ ᱯᱩᱥᱴᱟᱹᱣ ᱛᱮ ᱯᱨᱚᱵᱷᱩ ᱛᱮᱦᱮᱧ ᱞᱮ ᱧᱮᱞ ᱟᱠᱟᱫᱟ ᱩᱱᱤᱭᱟᱜ ᱠᱟᱹᱢᱤ ᱠᱚ᱾ ᱢᱮᱱᱠᱷᱟᱡ ᱚᱱᱟ ᱥᱟᱶ ᱥᱟᱶᱛᱮ ᱱᱚᱣᱟ ᱦᱚᱸᱞᱮ ᱵᱟᱰᱟᱭ ᱟᱠᱟᱫᱟ ᱯᱨᱚᱵᱷᱩ, ᱟᱢ ᱫᱚ ᱥᱚᱭᱛᱟᱱ ᱪᱮᱛᱟᱱ ᱨᱮ ᱫᱟᱲᱮᱢ ᱮᱠᱛᱤᱭᱟᱹᱨ ᱟᱠᱟᱫᱟ᱾ ᱟᱢ ᱫᱚ ᱥᱚᱭᱛᱟᱱ ᱪᱮᱛᱟᱱ ᱨᱮ ᱢᱤᱫᱴᱮᱡ ᱫᱟᱲᱮ ᱢᱮᱱᱟᱜ ᱛᱟᱢᱟ ᱯᱨᱚᱵᱷᱩ᱾ ᱟᱨ ᱟᱢ ᱫᱚ ᱟᱞᱮ ᱢᱤᱢᱤᱫ ᱠᱚ ᱚᱱᱟ ᱫᱟᱲᱮᱢ ᱮᱢ ᱟᱠᱟᱫ ᱞᱮᱭᱟ᱾ ᱡᱤᱥᱩ ᱢᱟᱹᱥᱤ ᱧᱩᱛᱩᱢ ᱨᱮᱭᱟᱜ ᱫᱟᱲᱮᱢ ᱮᱢ ᱟᱠᱟᱫ ᱞᱮᱭᱟ᱾ ᱟᱨᱮᱢ ᱢᱮᱱ ᱠᱟᱫᱟ, ᱯᱟᱹᱛᱭᱟᱹᱣ ᱠᱟᱛᱮ ᱡᱟᱦᱟᱱᱟᱜ ᱜᱮᱞᱮ ᱠᱚᱭ, ᱚᱱᱟ ᱫᱚ ᱟᱞᱮ ᱞᱟᱹᱜᱤᱫ ᱟᱢᱮᱢ ᱪᱤᱠᱟᱭᱟ᱾ ᱟᱨ ᱯᱟᱹᱛᱭᱟᱹᱣ ᱛᱮ ᱡᱩᱫᱤ ᱟᱞᱮ ᱞᱮ ᱠᱚᱭ ᱞᱮᱠᱷᱟᱡ, ᱥᱚᱭᱛᱟᱱ ᱟᱨ ᱥᱚᱭᱛᱟᱱᱟᱜ ᱢᱤᱢᱤᱫ ᱫᱟᱲᱮ ᱠᱚ, ᱥᱩᱸᱜᱟᱹ ᱠᱚᱞᱮ ᱨᱟᱹᱯᱩᱫ ᱫᱟᱲᱮᱭᱟᱜᱼᱟ᱾ ᱟᱨ ᱩᱱᱤᱭᱟᱜ ᱨᱟᱡᱽ ᱠᱚᱞᱮ ᱨᱟᱹᱯᱩᱫ ᱫᱟᱲᱮᱭᱟᱜᱼᱟ᱾ ᱟᱨ ᱟᱢᱟᱜ ᱨᱟᱡᱽ ᱨᱮᱱᱟᱝ ᱠᱟᱹᱢᱤ ᱞᱮ ᱞᱟᱦᱟ ᱥᱮᱫ ᱞᱮ ᱞᱟᱦᱟ ᱤᱫᱤ ᱫᱟᱲᱮᱭᱟᱜᱼᱟ᱾ ᱱᱤᱛᱚᱜ ᱯᱨᱚᱵᱷᱩᱧ ᱠᱚᱭᱮᱫ ᱠᱟᱱᱟ, ᱡᱟᱦᱟᱸᱭ ᱜᱮ ᱡᱩᱫᱤ ᱟᱞᱮᱨᱮᱱ ᱵᱚᱭᱦᱟ ᱟᱨ ᱢᱤᱥᱨᱟ ᱛᱤᱱᱟᱹᱜ ᱱᱚᱰᱮ ᱱᱤᱛᱚᱜ ᱠᱚ ᱧᱮᱞᱮᱫ ᱠᱟᱱ, ᱛᱤᱱᱟᱹᱜ ᱠᱚ ᱟᱸᱡᱚᱢᱮᱫ ᱠᱟᱱ, ᱩᱱᱠᱩ ᱠᱚ ᱢᱩᱫᱽᱨᱮ ᱡᱟᱦᱟᱸᱭᱟᱜ ᱡᱤᱵᱚᱱ ᱨᱮ ᱡᱩᱫᱤ ᱵᱟᱹᱲᱤᱡ ᱡᱤᱣᱟᱜ ᱠᱟᱹᱢᱤ ᱢᱮᱱᱟᱜᱼᱟ, ᱡᱤᱥᱩ ᱢᱟᱹᱥᱤ ᱧᱩᱛᱩᱢ ᱛᱮ ᱱᱤᱛᱚᱜ ᱛᱤᱱᱟᱹᱜ ᱵᱟᱹᱲᱤᱡ ᱡᱤᱣ ᱠᱚ ᱢᱮᱱᱟᱜ ᱠᱚ ᱯᱮ, ᱡᱤᱥᱩ ᱢᱟᱹᱥᱤ ᱧᱩᱛᱩᱢ ᱛᱮᱧ ᱦᱩᱠᱩᱢ ᱟᱯᱮ ᱠᱟᱱᱟ᱾ ᱡᱤᱥᱩ ᱢᱟᱹᱥᱤ ᱧᱩᱛᱩᱢ ᱛᱮ ᱩᱱᱠᱩᱣᱟᱜ ᱡᱤᱵᱚᱱ ᱠᱷᱚᱱ ᱩᱰᱩᱠ ᱪᱟᱞᱟᱜ ᱯᱮ, ᱩᱱᱠᱩᱣᱟᱜ ᱜᱷᱟᱨᱚᱸᱡᱽ ᱠᱷᱚᱱ ᱩᱰᱩᱠ ᱪᱟᱞᱟᱜ ᱯᱮ᱾ ᱡᱟᱦᱟᱸᱭ ᱡᱩᱫᱤ ᱟᱭᱢᱟ ᱨᱚᱠᱚᱢᱟᱜ ᱨᱩᱣᱟᱹ ᱦᱟᱹᱥᱩ ᱢᱩᱦᱤᱢ ᱨᱮ ᱢᱮᱱᱟᱜ ᱠᱚ ᱵᱟᱹᱲᱤᱡ ᱡᱤᱣ ᱠᱟᱨᱚᱱ ᱛᱮ, ᱡᱤᱥᱩ ᱢᱟᱹᱥᱤ ᱧᱩᱛᱩᱢ ᱛᱮ ᱱᱤᱛᱚᱜ ᱤᱧ ᱫᱷᱚᱢᱠᱟᱣᱮᱫ ᱯᱮᱭᱟ, ᱛᱤᱱᱟᱹᱜ ᱵᱟᱹᱲᱤᱡ ᱡᱤᱣ ᱠᱚ, ᱡᱤᱥᱩ ᱧᱩᱛᱩᱢ ᱛᱮᱧ ᱦᱩᱠᱩᱢ ᱟᱯᱮ ᱠᱟᱱᱟ, ᱩᱱᱠᱩᱣᱟᱜ ᱡᱤᱵᱚᱱ ᱠᱷᱚᱱ ᱯᱮ ᱩᱰᱩᱠ ᱪᱟᱞᱟᱜᱼᱟ᱾ ᱟᱨ ᱚᱱᱟ ᱥᱟᱶ ᱥᱟᱶᱛᱮ ᱯᱨᱚᱵᱷᱩ ᱞᱮ ᱱᱮᱦᱚᱨᱚᱜ ᱠᱟᱱᱟ, ᱟᱢᱨᱮᱱ ᱥᱚᱱᱚᱛ ᱡᱤᱣᱟᱜ ᱟᱹᱭᱩᱨ ᱯᱨᱚᱵᱷᱩ ᱟᱞᱮ ᱢᱤᱢᱤᱫ ᱠᱚᱣᱟᱜ ᱡᱤᱵᱚᱱ ᱨᱮ ᱡᱮᱢᱚᱱ ᱛᱟᱦᱮᱱ᱾ ᱟᱢᱨᱮᱱ ᱥᱚᱱᱚᱛ ᱡᱤᱣ ᱛᱮ ᱟᱹᱭᱩᱨ ᱞᱮᱢ, ᱥᱚᱱᱚᱛ ᱡᱤᱣ ᱨᱮᱭᱟᱜ ᱜᱚᱲᱚ ᱯᱨᱚᱵᱷᱩ ᱟᱞᱮ ᱢᱤᱢᱤᱫ ᱠᱚ ᱥᱚᱸᱜᱮ ᱛᱟᱦᱮᱱ ᱢᱟ᱾ ᱜᱚᱲᱚ ᱟᱨᱮᱢ ᱵᱷᱚᱨ ᱟᱞᱮᱭᱟ, ᱟᱢᱜᱮ ᱟᱹᱭᱩᱨ ᱞᱮᱢ, ᱟᱢᱟᱜ ᱨᱟᱡᱽ ᱯᱟᱥᱱᱟᱣ ᱞᱟᱹᱜᱤᱫ ᱟᱨ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ ᱯᱨᱚᱵᱷᱩ ᱯᱟᱹᱛᱭᱟᱹᱨ ᱥᱟᱞᱟᱜ ᱛᱤᱸᱜᱩ ᱠᱮᱴᱮᱡᱚᱜ ᱞᱟᱹᱜᱤᱫ ᱯᱨᱚᱵᱷᱩ ᱟᱢᱜᱮᱢ ᱜᱚᱲᱚ ᱟᱞᱮᱭᱟ᱾ ᱢᱤᱢᱤᱫ ᱡᱤᱱᱤᱥ ᱨᱮ ᱟᱢᱜᱮ ᱥᱟᱨᱦᱟᱣ ᱟᱨ ᱢᱟᱱ ᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱞᱟᱝ ᱛᱟᱢ᱾ ᱟᱢᱮᱱ᱾ ᱟᱹᱰᱤ ᱟᱭᱢᱟ ᱥᱟᱨᱦᱟᱣ, ᱡᱚᱛᱚ ᱠᱚ ᱡᱚᱦᱟᱨ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟ